ᱵᱮᱭᱚᱯᱚᱛᱨᱮ ᱯᱚᱭᱚᱯᱟᱱᱚᱢ, ᱥᱟᱞᱚᱯᱚᱛᱨᱮ ᱪᱚ ᱵᱷᱳᱡᱚᱱᱚᱢ, ᱠᱷᱚᱡᱩᱨ ᱯᱚᱛᱨᱮ ᱥᱚᱭᱚᱱᱚᱧᱪᱚ, ᱡᱷᱟᱲᱠᱷᱚᱸᱰ ᱵᱤᱫᱷᱤᱭᱚᱛᱮ᱾ ᱯᱟᱞᱮ ᱦᱮᱸᱥᱟᱜ ᱟᱲᱟᱜ ᱵᱚᱱ ᱡᱚᱢᱟ᱾ ᱟᱪᱪᱷᱟ᱾ ᱠᱮᱫᱩ ᱟᱲᱟᱜ ᱵᱚᱱ ᱡᱚᱢᱟ᱾ ᱦᱚᱸ᱾ ᱢᱟᱴᱷᱟ ᱟᱲᱟᱜ ᱵᱚᱱ ᱡᱚᱢᱟ᱾ ᱦᱚᱸ᱾ ᱥᱤᱧ ᱟᱲᱟᱜ ᱵᱚᱱ ᱡᱚᱢᱟ᱾ ᱦᱚᱸ᱾ ᱟᱨ ᱱᱚᱜᱼᱚᱭ ᱰᱟᱠ ᱨᱮ 12-17 ᱟᱲᱟᱜ ᱢᱤᱫᱴᱷᱮᱱ ᱩᱛᱩ ᱠᱟᱛᱮᱢ ᱡᱚᱢᱟ᱾ ᱡᱚᱢ, ᱦᱮᱸ᱾ ᱛᱟᱦᱞᱮ ᱱᱚᱜᱼᱚᱭ ᱱᱩᱭᱟᱜ ᱢᱚᱪᱟ ᱠᱷᱚᱱ ᱯᱮ ᱟᱸᱡᱚᱢ ᱠᱮᱫᱟ, ᱟᱵᱚᱣᱟᱜ ᱥᱚᱨᱤᱨ ᱥᱟᱥᱛᱷᱚ ᱱᱟᱯᱟᱭ ᱫᱚᱦᱚ ᱞᱟᱹᱜᱤᱫ ᱛᱮ ᱡᱟᱦᱟᱸ ᱯᱨᱟᱠᱨᱤᱛᱤᱠ ᱨᱮᱱᱟᱜ, ᱦᱳᱭ, ᱦᱳᱭ, ᱡᱟᱦᱟᱸ ᱵᱤᱱᱟᱹ ᱥᱟᱨ ᱠᱷᱳᱞ ᱛᱮ ᱦᱩᱭᱩᱜ ᱠᱟᱱᱟ, ᱚᱱᱟ ᱠᱚᱦᱚᱸ ᱱᱤᱛᱚᱜ ᱟᱵᱚ ᱡᱚᱢ ᱦᱩᱭᱩᱜ ᱛᱟᱵᱚᱱᱟ, ᱛᱚᱵᱮ ᱱᱟᱯᱟᱭ ᱱᱤᱯᱷᱩᱴ ᱵᱚᱱ ᱛᱟᱦᱮᱱᱟ᱾ ᱟᱫᱚ ᱵᱚᱱ ᱧᱟᱢ ᱟᱠᱟᱫᱮ ᱛᱮᱦᱮᱧ ᱞᱚᱠᱠᱷᱚᱱ ᱢᱟᱱᱰᱤ᱾ ᱢᱟ ᱢᱟᱨᱟᱝᱵᱟ ᱡᱚᱦᱟᱨ ᱜᱮ᱾ ᱦᱮᱸ, ᱡᱚᱦᱟᱨ᱾ ᱡᱚᱦᱟᱨ, ᱦᱳᱭ᱾ ᱦᱮᱸ᱾ ᱦᱮᱸ, ᱢᱟ ᱡᱚᱦᱟᱨ᱾ ᱟᱫᱚ ᱥᱟᱱᱟᱢ ᱜᱮᱯᱮ ᱴᱷᱤᱠᱟᱹᱭᱟ, ᱱᱩᱭ ᱫᱚ ᱢᱤᱥᱴᱟᱨ ᱰᱷᱮᱬᱮ᱾ ᱟᱨ ᱱᱩᱭ ᱢᱟ ᱦᱟᱸᱜ ᱢᱟᱦᱟᱥᱚᱭ ᱠᱟᱱᱟᱭ, ᱢᱟᱱᱮ ᱢᱟᱥᱴᱟᱨ ᱢᱚᱥᱟᱭ ᱠᱟᱱᱟᱭ, ᱜᱩᱨᱩ ᱵᱟᱵᱟ ᱠᱟᱱᱟᱭ, ᱥᱟᱶᱛᱟ ᱜᱟᱹᱠᱷᱩᱲᱤᱭᱟᱹ ᱠᱟᱱᱟᱭ, ᱟᱨ ᱡᱷᱟᱲᱠᱷᱚᱸᱰ ᱟᱸᱫᱳᱲ ᱨᱤᱱᱤᱡ ᱟᱨ ᱚᱞ ᱪᱤᱠᱤ ᱯᱟᱥᱱᱟᱣ ᱨᱤᱱᱤᱡ ᱢᱤᱫᱴᱟᱝ ᱜᱟᱹᱠᱷᱩᱲᱤᱭᱟᱹ ᱠᱟᱱᱟᱭ᱾ ᱛᱮᱦᱮᱧ ᱫᱚ ᱱᱩᱭ ᱥᱟᱞᱟᱜ ᱜᱮᱵᱚᱱ ᱜᱟᱞᱢᱟᱨᱟᱣᱟ᱾ ᱟᱪᱪᱷᱟ, ᱞᱚᱠᱠᱷᱚᱱ ᱵᱟᱹᱵᱩ, ᱛᱟᱦᱞᱮ ᱢᱟ ᱟᱢᱟᱜ ᱧᱩᱛᱩᱢ ᱟᱨ ᱴᱷᱤᱠᱟᱹᱱᱟ ᱞᱟᱹᱭ ᱛᱟᱢ ᱫᱤᱥᱚᱢ ᱦᱚᱲ ᱥᱟᱢᱟᱝ ᱨᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱠᱷᱚᱱ ᱪᱚᱱᱫᱨᱚ ᱢᱟᱱᱰᱤ᱾ ᱟᱪᱪᱷᱟ᱾ ᱦᱮᱸ᱾ ᱵᱟᱵᱟ ᱟᱯᱚᱱ ᱧᱩᱛᱩᱢ ᱫᱚ ᱦᱩᱭᱩᱜ ᱠᱟᱱᱟ ᱥᱩᱠᱞᱟᱞ ᱢᱟᱱᱰᱤ᱾ ᱥᱩᱠᱞᱟᱞ ᱢᱟᱱᱰᱤ᱾ ᱦᱮᱸ᱾ ᱟᱨ ᱮᱸᱜᱟᱛ ᱦᱩᱭᱩᱜ ᱠᱟᱱᱟ ᱵᱟᱨᱤ ᱢᱟᱱᱰᱤ᱾ ᱵᱟᱨᱤ ᱢᱟᱱᱰᱤ᱾ ᱛᱟᱦᱞᱮ ᱟᱹᱛᱩ ᱫᱚ ᱠᱮᱥᱚᱨᱯᱩᱨ᱾ ᱦᱳᱭ᱾ ᱰᱤ ᱫᱚ ᱯᱟᱭᱨᱟᱜᱩᱲᱤ᱾ ᱰᱤ ᱫᱚ ᱯᱟᱭᱨᱟᱜᱩᱲᱤ᱾ ᱦᱳᱭ᱾ ᱟᱨ ᱛᱷᱟᱱᱟ ᱫᱚ ᱦᱩᱭᱩᱜ ᱠᱟᱱᱟ? ᱦᱳᱭ᱾ ᱟᱹᱰᱤ ᱟᱢᱫᱟ ᱰᱤ, ᱯᱩᱱ ᱰᱤ ᱟᱞᱮ᱾ ᱛᱷᱟᱱᱟ ᱫᱚ ᱦᱩᱭᱩᱜ ᱠᱟᱱᱟ ᱵᱤᱱᱯᱩᱨ, ᱟᱨ ᱡᱮᱞᱟ ᱫᱚ ᱱᱤᱛᱚᱜ ᱫᱚ ᱡᱷᱟᱲᱜᱨᱟᱢ, ᱮᱱᱟᱝ ᱫᱚ ᱛᱟᱦᱮᱸ ᱠᱟᱱᱟ ᱢᱮᱫᱽᱱᱤᱯᱩᱨ᱾ ᱦᱳᱭ᱾ ᱟᱫᱚ ᱟᱢ ᱢᱟ ᱯᱷᱮᱰᱟᱛ ᱠᱷᱚᱱ ᱞᱮ ᱧᱮᱞ ᱟᱠᱟᱫ ᱢᱮᱭᱟ ᱟᱨ ᱟᱞᱮᱭᱤᱡ ᱜᱩᱨᱩ ᱠᱟᱱᱟᱢ᱾ ᱟᱨ ᱫᱤᱥᱚᱢ ᱦᱚᱲ ᱚᱱᱟ ᱦᱟᱸᱜ ᱵᱟᱲᱟᱭ ᱠᱟᱜ ᱛᱟᱵᱚᱱ ᱯᱮ ᱡᱮ ᱤᱧ ᱞᱚᱵᱟ ᱢᱩᱨᱢᱩ, ᱡᱟᱦᱟᱸ ᱠᱚ ᱜᱩᱨᱩ ᱠᱚᱧ ᱞᱟᱹᱭ ᱠᱚ ᱛᱤᱧᱟ, ᱚᱱᱟ ᱢᱚᱫᱽᱫᱷᱮ ᱨᱮ ᱱᱩᱭ ᱞᱚᱠᱠᱷᱚᱱ ᱢᱟᱱᱰᱤ ᱢᱤᱫᱴᱟᱝ ᱤᱧᱤᱡ ᱜᱩᱨᱩ ᱠᱟᱱᱟᱭ᱾ ᱚᱱᱟᱜᱮ ᱱᱩᱭ ᱴᱷᱮᱱ ᱛᱮᱦᱮᱧ ᱨᱚᱯᱚᱲ ᱦᱩᱭᱩᱜ ᱠᱟᱱᱟ᱾ ᱛᱟᱦᱞᱮ ᱟᱢ ᱫᱚ ᱟᱹᱰᱤ ᱥᱮᱫᱟᱭ ᱨᱮᱜᱮ ᱱᱚᱣᱟ ᱢᱟᱥᱴᱟᱨ ᱪᱟᱹᱠᱨᱤ ᱫᱚᱢ ᱧᱟᱢ ᱟᱠᱟᱫᱟ? ᱚᱱᱟ ᱫᱚ 74 ᱥᱟᱞ᱾ 74 ᱥᱟᱞ᱾ ᱦᱳᱭ᱾ ᱛᱟᱦᱞᱮ ᱟᱢ ᱡᱚᱠᱷᱚᱱ ᱢᱟᱥᱴᱟᱨᱤ ᱪᱟᱹᱠᱨᱤ ᱟᱹᱣᱨᱤᱢ ᱧᱟᱢᱟ, ᱟᱯᱮ ᱫᱚ ᱪᱮᱫ ᱞᱮᱠᱟᱱ ᱦᱚᱲ, ᱢᱟᱱᱮ ᱟᱢ ᱵᱟᱵᱟ ᱛᱟᱠᱚ ᱪᱮᱫ ᱞᱮᱠᱟ ᱠᱚ ᱛᱟᱦᱮᱸ ᱠᱟᱱᱟ, ᱨᱮᱸᱜᱮᱡ ᱦᱚᱲ ᱥᱮ ᱠᱤᱥᱟᱹᱬ ᱦᱚᱲ? ᱟᱹᱰᱤ ᱨᱮᱸᱜᱮᱡ, ᱟᱹᱰᱤ ᱱᱟᱪᱟᱨ᱾ ᱟᱪᱪᱷᱟ᱾ ᱦᱮᱸ᱾ ᱚᱱᱟ ᱦᱟᱥᱟ ᱡᱟᱭᱜᱟ ᱠᱚᱫᱚ ᱵᱟᱹᱱᱩᱜ ᱞᱮᱠᱟ ᱜᱮ, ᱮᱢᱱᱤ᱾ ᱟᱪᱪᱷᱟ᱾ 10 ᱠᱟᱴᱷᱟ ᱱᱚᱝᱠᱟ᱾ ᱟᱪᱪᱷᱟ᱾ ᱠᱷᱟᱴᱟᱣ ᱠᱟᱛᱮ ᱜᱮ ᱟᱭᱳ ᱵᱟᱵᱟ ᱫᱚᱠᱚ ᱦᱟᱨᱟ ᱟᱠᱟᱫ᱾ ᱛᱟᱦᱞᱮ ᱟᱹᱰᱤ ᱦᱟᱨᱠᱮᱛ ᱥᱟᱥᱮᱛ ᱛᱮ ᱚᱞᱚᱜ ᱯᱟᱲᱦᱟᱣ ᱥᱮᱬᱟ ᱠᱟᱛᱮ ᱟᱛᱳ ᱥᱠᱩᱞ ᱨᱮᱜᱮ ᱪᱟᱹᱠᱨᱤ ᱫᱚᱭ ᱧᱟᱢ ᱟᱠᱟᱫᱟ, ᱠᱮᱥᱚᱨᱯᱩᱨ ᱨᱮ ᱪᱟᱹᱠᱨᱤ᱾ ᱦᱳᱭ, ᱠᱮᱥᱚᱨᱯᱩᱨ᱾ ᱟᱨ ᱱᱚᱰᱮ ᱠᱷᱚᱱᱮᱢ ᱨᱤᱴᱟᱭᱟᱨ ᱟᱠᱟᱱᱟ᱾ ᱚᱸᱰᱮ ᱠᱷᱚᱱᱟᱜ ᱫᱚ᱾ ᱟᱫᱚ ᱱᱚᱜᱼᱚᱭ ᱡᱮ ᱪᱟᱹᱠᱨᱤ ᱛᱟᱞᱟᱨᱮ, ᱤᱧ ᱢᱟᱧ ᱵᱟᱰᱟᱭᱟ, ᱟᱢ ᱢᱟ ᱛᱤᱨᱭᱳ ᱚᱨᱚᱝ ᱦᱚᱸᱢ ᱵᱟᱰᱟᱭᱟ, ᱵᱟᱱᱟᱢ ᱦᱚᱸᱢ ᱵᱟᱰᱟᱭᱟ, ᱦᱟᱨᱢᱩᱱᱤ ᱦᱚᱸᱢ ᱵᱟᱰᱟᱭᱟ, ᱡᱟᱛᱨᱟ ᱦᱚᱸᱢ ᱡᱟᱛᱨᱟ ᱟᱠᱟᱫᱟ, ᱦᱮᱸ, ᱦᱮᱸ᱾ ᱟᱨ ᱢᱟᱹᱡᱷᱤ ᱯᱟᱨᱜᱟᱱᱟ ᱢᱚᱦᱚᱞ ᱦᱚᱸ, ᱢᱟᱹᱡᱷᱤ ᱢᱟᱰᱣᱟ ᱦᱚᱸ᱾ ᱦᱮᱸ᱾ ᱟᱨ ᱫᱤᱥᱚᱢ ᱦᱚᱲᱤᱧ ᱞᱟᱹᱭ ᱟᱯᱮ ᱠᱟᱱ ᱛᱟᱵᱚᱱᱟ, ᱟᱞᱮ ᱡᱟᱦᱟᱸ ᱱᱚᱣᱟ ᱮᱲᱜᱚᱫᱟ ᱚᱧᱪᱚᱞ, ᱮᱵᱷᱮᱱ ᱯᱤᱲ, ᱥᱤᱞᱫᱟᱹ ᱢᱩᱞᱩᱠ, ᱱᱚᱰᱮ ᱡᱟᱦᱟᱸ ᱯᱳᱭᱞᱳ ᱮᱱᱛᱮ ᱱᱚᱣᱟ ᱢᱟᱹᱡᱷᱤ ᱟᱹᱨᱤ ᱵᱮᱨᱮᱫ ᱨᱟᱠᱟᱵ ᱮᱱᱟ ᱱᱟᱣᱟ ᱠᱟᱨᱛᱮ, ᱩᱱᱫᱚ ᱢᱟᱹᱡᱷᱤ ᱯᱟᱨᱜᱟᱱᱟ ᱢᱚᱦᱚᱞ ᱦᱚᱸ ᱟᱹᱣᱨᱤᱭᱟᱜᱼᱟ, ᱩᱱᱫᱚ ᱢᱟᱹᱡᱷᱤ ᱢᱟᱰᱣᱟ᱾ ᱢᱟᱹᱡᱷᱤ ᱢᱟᱰᱣᱟ᱾ ᱩᱱ ᱠᱷᱚᱱ ᱜᱮ ᱠᱤᱱᱛᱩ ᱱᱩᱭ ᱱᱚᱣᱟ ᱯᱤᱲ ᱨᱤᱱᱤᱡ ᱯᱟᱨᱜᱟᱱᱟ ᱫᱚᱭ ᱛᱟᱦᱮᱸ ᱠᱟᱱᱟ᱾ ᱟᱨ ᱟᱹᱰᱤ ᱟᱭᱢᱟ ᱫᱤᱱ ᱚᱱᱟ ᱠᱟᱹᱢᱤ ᱨᱮᱜᱮ ᱡᱚᱯᱲᱟᱣ ᱛᱟᱦᱮᱸ ᱠᱟᱱᱟ᱾ ᱛᱟᱦᱞᱮ ᱱᱚᱣᱟ ᱚᱞᱚᱜ ᱯᱟᱲᱦᱟᱣ ᱥᱮᱬᱟ ᱠᱟᱛᱮᱢ ᱪᱟᱹᱠᱨᱤ ᱠᱮᱫᱟ ᱢᱟᱥᱴᱟᱨᱤ, ᱟᱫᱚ ᱱᱚᱜᱼᱚ ᱱᱚᱣᱟ ᱥᱚᱢᱟᱡᱽ ᱠᱟᱹᱢᱤ ᱠᱚᱫᱚ ᱪᱮᱫᱟᱜ ᱮᱢ ᱜᱤᱰᱤ ᱪᱟᱰᱚᱭᱮᱱᱟ? ᱟᱫᱚ ᱚᱱᱟ ᱫᱚ ᱯᱟᱲᱦᱟᱣ ᱛᱟᱦᱮᱸᱫ, ᱦᱟᱱᱟ ᱱᱚᱣᱟ ᱯᱩᱛᱷᱤ ᱠᱚᱧ ᱯᱟᱲᱦᱟᱣᱟ᱾ ᱟᱪᱪᱷᱟ᱾ ᱟᱫᱚ ᱯᱩᱛᱷᱤᱢ ᱯᱟᱲᱦᱟᱣ ᱞᱮᱠᱷᱟᱱ ᱫᱚ ᱚᱱᱟ ᱠᱚ ᱧᱟᱢᱚᱜᱼᱟ᱾ ᱦᱮᱸ᱾ ᱡᱮᱢᱚᱱ ᱚᱱᱟ ᱵᱟᱝ ᱞᱟᱹᱭ ᱨᱮᱦᱚᱸ ᱵᱟᱝ ᱜᱟᱱᱚᱜ ᱠᱟᱱᱟ᱾ ᱦᱮᱸ᱾ ᱢᱤᱫᱴᱟᱝ ᱤᱭᱟᱹ ᱨᱤᱧ ᱧᱮᱞ ᱞᱮᱫᱟ, ᱪᱮᱫ ᱯᱚᱫᱽᱫᱚ ᱯᱩᱨᱟᱱ ᱥᱮ ᱪᱮᱫ, ᱦᱮᱸ, ᱚᱱᱟ ᱫᱚ ᱯᱚᱫᱽᱫᱚ ᱯᱩᱨᱟᱱ᱾ ᱯᱚᱫᱽᱫᱚ ᱯᱩᱨᱟᱱ᱾ ᱯᱚᱫᱽᱫᱚ ᱯᱩᱨᱟᱱ᱾ ᱦᱳᱭ, ᱚᱭᱚ ᱯᱚᱛᱨᱮ ᱯᱚᱭᱚᱯᱟᱱᱚᱢ, ᱥᱟᱞᱚ ᱯᱚᱛᱨᱮ ᱪᱚ ᱵᱷᱳᱡᱚᱱᱚᱢ, ᱠᱷᱚᱡᱩᱨ ᱯᱚᱛᱨᱮ ᱥᱚᱭᱚᱱᱚᱧᱪᱚ, ᱡᱷᱟᱲᱠᱷᱚᱸᱰ ᱵᱤᱫᱷᱤᱭᱚᱛᱮ᱾ ᱚᱱᱟᱢ ᱯᱟᱲᱦᱟᱣ ᱧᱟᱢ ᱞᱮᱫᱟ? ᱦᱳᱭ᱾ ᱛᱟᱦᱞᱮ ᱩᱱ ᱠᱷᱚᱱ ᱜᱮ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱞᱟᱹᱜᱤᱫ ᱦᱚᱸ ᱫᱩᱞᱟᱹᱲ ᱫᱚ ᱥᱤᱨᱡᱟᱹᱣ ᱮᱱ ᱛᱟᱢᱟ᱾ ᱟᱪᱪᱷᱟ᱾ ᱚᱱᱟ ᱡᱩᱫᱤ ᱯᱟᱲᱦᱟᱣ ᱧᱟᱢ ᱠᱮᱫᱟ, ᱛᱟᱦᱞᱮ ᱰᱤᱠᱥᱚᱱᱟᱨᱤ ᱯᱤᱪᱷᱟᱹ ᱦᱩᱭᱩᱜ ᱠᱟᱱ ᱛᱤᱧᱟ᱾ ᱰᱤᱠᱥᱚᱱᱟᱨᱤ ᱡᱷᱟᱲᱠᱷᱚᱸᱰ ᱢᱟᱱᱮ ᱫᱚ ᱪᱮᱫ ᱠᱟᱱᱟ? ᱦᱮᱸ᱾ ᱟᱪᱪᱷᱟ᱾ ᱰᱤᱠᱥᱚᱱᱟᱨᱤ ᱯᱤᱪᱷᱟᱹ ᱠᱮᱫ ᱠᱷᱟᱱ ᱚᱱᱟ ᱯᱟᱲᱦᱟᱣ ᱯᱟᱲᱦᱟᱣ ᱛᱤᱧ ᱧᱟᱢ ᱠᱮᱫᱟ ᱡᱷᱟᱲᱠᱷᱚᱸᱰ ᱢᱟᱱᱮ ᱵᱚᱦᱩ ᱥᱟᱠᱷᱟ ᱵᱤᱥᱤᱥᱴᱚ ᱟᱞᱳᱠ ᱫᱷᱟᱨᱟᱨ ᱵᱚᱝᱥᱚᱠᱩᱞ, ᱩᱱᱠᱩ ᱠᱚ ᱢᱮᱛᱟ ᱠᱚᱣᱟ ᱡᱷᱟᱲᱠᱷᱚᱸᱰ᱾ ᱟᱪᱪᱷᱟ, ᱟᱪᱪᱷᱟ, ᱟᱪᱪᱷᱟ᱾ ᱵᱚᱦᱩ ᱥᱟᱠᱷᱟ ᱵᱤᱥᱤᱥᱴᱚ ᱟᱞᱳᱠ ᱫᱷᱟᱨᱟᱨ ᱵᱚᱝᱥᱚ᱾ ᱟᱫᱚ ᱤᱧ ᱫᱩᱧ ᱵᱩᱡᱷᱟᱹᱣ ᱮᱫᱟ ᱵᱚᱦᱩ ᱥᱟᱠᱷᱟ ᱢᱟᱱᱮ ᱟᱵᱚ ᱠᱚ 10 ᱯᱷᱩᱴ ᱦᱚᱲ ᱢᱮᱱᱟᱜ ᱵᱚᱱᱟ᱾ ᱦᱮᱸ᱾ ᱚᱞᱚᱜ ᱯᱟᱲᱦᱟᱣ ᱫᱚ ᱞᱟᱥᱮᱨ ᱦᱟᱛᱟᱝ ᱜᱤᱧ ᱛᱟᱦᱮᱸ ᱠᱟᱱᱟ, ᱟᱪᱪᱷᱟ, ᱟᱪᱪᱷᱟ᱾ ᱟᱪᱪᱷᱟ᱾ ᱚᱱᱠᱟ ᱫᱚ ᱤᱧᱟᱹᱜ ᱫᱚ ᱵᱟᱝ᱾ ᱟᱫᱚ ᱡᱟᱭᱦᱳᱠ, ᱫᱚᱢᱮᱧ ᱯᱟᱲᱦᱟᱣ ᱠᱚᱜ ᱜᱮ ᱪᱮ, ᱟᱫᱚ ᱤᱭᱟᱹ ᱚᱵᱚᱥᱛᱟ ᱛᱚ ᱱᱚᱜᱼᱚ ᱱᱚᱝᱠᱟ ᱟᱹᱰᱤ ᱞᱟᱸᱜᱟ ᱜᱮ, ᱟᱹᱰᱤ ᱞᱟᱸᱜᱟ ᱜᱮ ᱛᱟᱦᱮᱸ ᱠᱟᱱᱟ᱾ ᱦᱳᱭ᱾ ᱵᱟᱵᱟ ᱫᱚ ᱩᱱᱤ ᱫᱚ ᱞᱟᱜᱟᱲ ᱞᱮᱠᱟᱭ ᱠᱟᱹᱢᱤᱭᱟ, ᱡᱮᱦᱮᱛᱩ ᱢᱟᱛᱚ ᱛᱮ᱾ ᱟᱪᱪᱷᱟ, ᱟᱪᱪᱷᱟ, ᱟᱪᱪᱷᱟ᱾ ᱟᱹᱰᱤ, ᱢᱟᱱᱮ ᱟᱹᱰᱤ ᱦᱟᱨᱠᱮᱛ ᱨᱮᱱᱟᱜ ᱠᱟᱛᱷᱟ᱾ ᱟᱹᱰᱤ ᱦᱟᱨᱠᱮᱛ ᱨᱮᱱᱟᱜ ᱠᱟᱛᱷᱟ᱾ ᱟᱫᱚ ᱚᱱᱟ ᱛᱮᱜᱮ ᱛᱮᱦᱮᱧ ᱫᱤᱥᱚᱢ ᱦᱚᱲ ᱴᱷᱮᱱ ᱞᱮ ᱥᱟᱢᱟᱝ ᱢᱮᱭᱟ ᱡᱮ ᱚᱠᱟ ᱦᱤᱞᱳᱜ ᱫᱚ ᱚᱱᱟ ᱟᱹᱭᱩᱵ ᱥᱚᱢᱚᱭ ᱫᱟᱠᱟ ᱠᱚ ᱮᱢᱟᱭᱟ, ᱛᱚ ᱩᱱᱤ ᱫᱟᱠᱟ ᱵᱟᱭ ᱡᱚᱢ ᱛᱮ ᱚᱱᱟ ᱠᱚᱭ ᱟᱹᱜᱩᱭᱟ᱾ ᱵᱟᱵᱟᱨᱮ, ᱟᱪᱪᱷᱟ᱾ ᱜᱷᱮᱴ ᱟᱹᱜᱩᱭᱟᱭ᱾ ᱟᱪᱪᱷᱟ, ᱢᱟ ᱱᱚᱜᱼᱚ ᱱᱚᱝᱠᱟᱱ ᱠᱟᱛᱷᱟ ᱦᱚᱸ ᱛᱮᱦᱮᱧ ᱢᱟᱥᱴᱟᱨ ᱵᱟᱹᱵᱩ ᱴᱷᱮᱱ ᱩᱠᱩ ᱢᱮᱱᱟᱜᱼᱟ ᱡᱮ ᱡᱚᱭᱯᱩᱨ ᱨᱮ ᱢᱟᱦᱟᱛᱚ ᱴᱷᱮᱱᱮ ᱠᱟᱹᱢᱤᱭᱟ ᱟᱡ ᱵᱟᱵᱟ, ᱚᱠᱟ ᱦᱤᱞᱳᱜ ᱫᱚ ᱚᱸᱰᱮ ᱠᱷᱚᱱ ᱫᱟᱠᱟ ᱵᱟᱝ ᱡᱚᱢ ᱠᱟᱛᱮ ᱱᱩᱭ ᱞᱟᱹᱜᱤᱫ ᱟᱹᱜᱩᱭᱟᱭ᱾ ᱛᱟᱦᱞᱮ ᱚᱱᱠᱟ ᱠᱟᱛᱮ ᱛᱮᱦᱮᱧ ᱱᱚᱜᱼᱚᱭ ᱚᱞᱚᱜ ᱯᱟᱲᱦᱟᱣ ᱥᱮᱬᱟ ᱞᱮᱫ ᱛᱮ ᱛᱮᱦᱮᱧ ᱢᱟᱥᱴᱟᱨ ᱟᱠᱟᱱᱟ᱾ ᱢᱟᱥᱴᱟᱨ ᱠᱟᱛᱮ ᱱᱚᱜᱼᱚᱭ ᱫᱷᱟᱹᱨᱛᱤ ᱨᱮ ᱫᱟᱬᱟ ᱟᱡ ᱦᱚᱭᱛᱳ ᱪᱮᱫ ᱞᱮᱠᱟ ᱪᱚ ᱫᱩᱠᱮ ᱵᱩᱡᱷᱟᱹᱣ ᱠᱮᱫᱟ, ᱤᱧ ᱢᱟ ᱱᱚᱝᱠᱟ, ᱛᱟᱦᱞᱮ ᱜᱤᱫᱽᱨᱟᱹ ᱡᱟᱦᱟᱸ ᱞᱮᱠᱟ ᱛᱮᱜᱮ ᱡᱟᱦᱟᱸ ᱛᱤᱱᱟᱹᱜ ᱤᱧ ᱜᱮᱠᱚ, ᱟᱫᱚ ᱤᱧ ᱢᱟᱨᱟᱝ ᱦᱟᱸᱜ᱾ ᱟᱫᱚ ᱥᱠᱩᱞ ᱨᱮ ᱠᱩᱞ ᱠᱤᱫᱤᱧᱟ ᱡᱟᱦᱟᱸ ᱞᱮᱠᱟ᱾ ᱦᱮᱸ᱾ ᱟᱫᱚ ᱥᱠᱩᱞ ᱨᱮᱦᱚᱸ ᱟᱪᱪᱷᱟ, ᱵᱷᱟᱜᱮ ᱛᱟᱦᱞᱮ, ᱜᱮ ᱯᱟᱲᱦᱟᱣ ᱢᱟᱲᱦᱟᱣ ᱵᱟᱲᱟ ᱛᱟᱦᱞᱮ ᱠᱟᱛᱮ ᱡᱷᱟᱲᱠᱷᱚᱸᱰ ᱟᱸᱫᱳᱲ ᱨᱮ ᱛᱟᱦᱞᱮ ᱟᱢ ᱫᱚᱢ ᱥᱮᱞᱮᱫ ᱞᱮᱱ ᱜᱮ ᱛᱟᱵᱚᱱᱟ᱾ ᱟᱫᱚ ᱚᱱᱠᱟᱱ ᱟᱹᱭᱩᱨᱤᱭᱟᱹ ᱠᱚ ᱧᱩᱛᱩᱢ ᱪᱮᱫ, ᱚᱠᱚᱭ ᱠᱚᱢ ᱵᱟᱲᱟᱭᱟᱢ, ᱧᱮᱞ ᱟᱠᱟᱫ ᱠᱚᱣᱟᱢ ᱡᱷᱟᱲᱠᱷᱚᱸᱰ ᱟᱱᱫᱳᱞᱚᱱ ᱨᱮ? ᱟᱨ ᱡᱷᱟᱲᱠᱷᱚᱸᱰ ᱟᱱᱫᱳᱞᱚᱱ ᱫᱚ ᱱᱩᱠᱩ ᱥᱤᱵᱩ ᱥᱚᱨᱮᱱ ᱛᱟᱦᱮᱸ ᱠᱟᱱᱟ, ᱦᱮᱸ ᱥᱮ? ᱟᱪᱪᱷᱟ᱾ ᱥᱤᱵᱩ ᱥᱚᱨᱮᱱ᱾ ᱩᱱᱤᱢ ᱧᱮᱞ ᱟᱠᱟᱫᱮᱭᱟᱢ? ᱦᱮᱸ᱾ ᱟᱪᱪᱷᱟ᱾ ᱥᱤᱵᱩ ᱥᱚᱨᱮᱱ ᱧᱮᱞ ᱟᱠᱟᱫᱮᱭᱟ᱾ ᱦᱮᱸ᱾ ᱟᱨ ᱚᱠᱚᱭ ᱠᱚ? ᱟᱨ ᱥᱟᱢᱪᱚᱨᱚᱱ ᱢᱩᱨᱢᱩ, ᱥᱟᱢᱪᱚᱨᱚᱱ ᱢᱩᱨᱢᱩ᱾ ᱦᱮᱸ᱾ ᱦᱮᱸ᱾ ᱟᱪᱪᱷᱟ᱾ ᱨᱟᱱᱟ ᱨᱟᱱᱤ᱾ ᱦᱮᱸ᱾ ᱟᱨ ᱱᱚᱝᱠᱟ ᱫᱟᱹᱠᱷᱤᱱ, ᱦᱮᱸ ᱥᱮ, ᱫᱟᱹᱠᱷᱤᱱ ᱢᱩᱨᱢᱩ᱾ ᱫᱟᱹᱠᱷᱤᱱ ᱢᱩᱨᱢᱩ᱾ ᱦᱳᱭ᱾ ᱟᱹᱰᱤ ᱟᱭᱢᱟ ᱜᱮ ᱱᱚᱝᱠᱟ, ᱦᱮᱸ ᱥᱮ᱾ ᱟᱪᱪᱷᱟ, ᱩᱱᱠᱩ ᱟᱨ ᱵᱟᱹᱜᱩᱱ ᱥᱩᱢᱨᱩ ᱮᱢᱟᱱ ᱩᱱᱠᱩ ᱠᱚ? ᱦᱮᱸ᱾ ᱵᱟᱹᱜᱩᱱ ᱥᱩᱢᱨᱩᱢ ᱧᱮᱞ ᱠᱟᱫᱮᱭᱟ? ᱦᱮᱸ᱾ ᱟᱨ ᱚᱱᱠᱟᱱ ᱠᱚ? ᱟᱨ ᱠᱟᱨᱛᱤᱠ ᱳᱨᱟᱸᱣ᱾ ᱠᱟᱨᱛᱤᱠ ᱳᱨᱟᱸᱣ, ᱟᱪᱪᱷᱟ᱾ ᱞᱟᱞᱩ ᱳᱨᱟᱸᱣ᱾ ᱞᱟᱞᱩ ᱳᱨᱟᱸᱣ, ᱩᱱᱠᱩ ᱠᱚᱢ ᱧᱮᱞ ᱟᱠᱟᱫ ᱠᱚᱣᱟ? ᱦᱮᱸ᱾ ᱟᱪᱪᱷᱟ, ᱟᱨ? ᱩᱱᱠᱩ ᱡᱟᱦᱟᱸᱭ ᱞᱤᱰᱟᱨ ᱠᱚ ᱟᱨᱠᱤ᱾ ᱦᱳᱭ, ᱡᱚᱛᱚ ᱜᱮᱢ ᱧᱮᱞ ᱟᱠᱟᱫ ᱠᱚᱣᱟ? ᱦᱳᱭ᱾ ᱟᱪᱪᱷᱟ, ᱛᱟᱦᱞᱮ ᱚᱱᱟ ᱢᱟ ᱡᱷᱟᱲᱠᱷᱚᱸᱰ ᱟᱱᱫᱳᱞᱚᱱ ᱨᱮᱢ ᱥᱮᱞᱮᱫ ᱞᱮᱱᱟᱢ, ᱵᱷᱟᱜᱮ ᱞᱮᱠᱟ ᱜᱮᱢ ᱥᱮᱞᱮᱫ ᱠᱟᱱᱟ, ᱡᱚᱛᱚ ᱜᱮᱢ ᱧᱮᱞ ᱟᱠᱟᱫ ᱠᱚᱣᱟ᱾ ᱛᱟᱦᱞᱮ ᱟᱵᱚᱭᱤᱡ ᱡᱟᱦᱟᱸ ᱚᱞ ᱪᱤᱠᱤ ᱵᱮᱱᱟᱣ ᱟᱠᱟᱫᱟᱭ ᱨᱚᱜᱷᱩᱱᱟᱛᱷ ᱢᱩᱨᱢᱩ, ᱩᱱᱤ ᱫᱚᱢ ᱧᱮᱞ ᱟᱠᱟᱫᱮᱭᱟ ᱥᱮ ᱵᱟᱝ? ᱦᱮᱸ, ᱧᱮᱞ ᱟᱠᱟᱫᱮᱭᱟᱹᱧ᱾ ᱪᱮᱫ ᱞᱮᱠᱟ ᱨᱮᱢ ᱧᱮᱞ ᱠᱮᱫᱮᱭᱟ ᱩᱱᱤ ᱫᱚ? ᱩᱱᱤ ᱫᱚ ᱱᱚᱰᱮ ᱢᱤᱫᱴᱟᱝ ᱥᱮᱢᱤᱱᱟᱨ ᱦᱩᱭ ᱞᱮᱱᱟ ᱤᱭᱟᱹ ᱨᱮ, ᱵᱮᱱᱠᱩᱸᱫᱽᱨᱤ ᱨᱮ᱾ ᱟᱪᱪᱷᱟ᱾ ᱦᱮᱸ, ᱩᱱ ᱥᱚᱢᱚᱭ ᱵᱟᱱᱟ ᱦᱚᱲ ᱜᱮᱠᱤᱱ ᱦᱮᱡ ᱮᱱᱟ᱾ ᱥᱤᱵᱩ ᱥᱚᱨᱮᱱ ᱦᱚᱸ? ᱟᱨ ᱵᱟᱝ, ᱤᱭᱟᱹ ᱛᱟᱹᱠᱤᱱ, ᱨᱚᱜᱷᱩᱱᱟᱛᱷ ᱛᱟᱹᱠᱤᱱ ᱟᱹᱠᱤᱱ᱾ ᱚ, ᱟᱹᱠᱤᱱ ᱦᱚᱸ ᱵᱟᱱᱟ ᱦᱚᱲ᱾ ᱦᱮᱸ, ᱦᱮᱸ᱾ ᱚ, ᱛᱟᱦᱞᱮ ᱩᱱᱤ ᱜᱩᱨᱩ ᱟᱭᱳ ᱦᱚᱸᱢ ᱧᱮᱞ ᱠᱮᱫᱮᱭᱟ? ᱦᱮᱸ᱾ ᱟᱪᱪᱷᱟ, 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 ᱟᱪᱪᱷᱟ᱾ ᱛᱟᱦᱞᱮ ᱠᱷᱟᱱ ᱢᱤᱫ ᱥᱟᱶ ᱛᱮᱞᱮ ᱮᱱᱮᱡ ᱟᱠᱟᱫᱟ᱾ ᱟᱪᱪᱷᱟ, ᱟᱪᱪᱷᱟ, ᱚᱱᱟ ᱪᱷᱚᱵᱤ ᱠᱚ ᱡᱩᱫᱤᱧ ᱧᱮᱞ ᱠᱮᱭᱟ ᱥᱮ᱾ ᱟᱪᱪᱷᱟ, ᱟᱪᱪᱷᱟ᱾ ᱛᱟᱦᱞᱮ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱱᱟᱜᱟᱢ ᱨᱮᱱᱟᱜ ᱠᱟᱛᱷᱟ᱾ ᱛᱮᱦᱮᱧ ᱜᱩᱨᱩ ᱜᱚᱢᱠᱮ ᱥᱟᱞᱟᱜ ᱦᱚᱸᱭ ᱧᱮᱯᱮᱞ ᱟᱠᱟᱱᱟ, ᱫᱤᱥᱚᱢ ᱜᱩᱨᱩ ᱥᱤᱵᱩ ᱥᱚᱨᱮᱱ ᱥᱟᱞᱟᱜ ᱦᱚᱸᱭ ᱧᱮᱯᱮᱞ ᱟᱠᱟᱱᱟ᱾ ᱟᱨ ᱤᱧ ᱡᱟᱦᱟᱸ ᱞᱮᱠᱟᱧ ᱵᱟᱰᱟᱭᱟ, ᱡᱟᱦᱟᱸᱭ ᱢᱟᱹᱡᱷᱤ ᱢᱟᱰᱣᱟ ᱵᱮᱱᱟᱣ ᱠᱮᱫᱟ ᱢᱚᱦᱮᱱᱫᱨᱚ ᱦᱮᱢᱵᱨᱚᱢ, ᱦᱮᱸ, ᱩᱱᱤ ᱥᱟᱞᱟᱜ ᱦᱚᱸᱢ ᱠᱟᱹᱢᱤ ᱠᱮᱫᱟ? ᱦᱮᱸ, ᱩᱱᱤ ᱥᱟᱞᱟᱜ ᱫᱚ ᱟᱹᱰᱤ ᱟᱹᱰᱤ ᱥᱩᱨ ᱠᱷᱚᱱ, ᱟᱹᱰᱤ ᱥᱩᱨ ᱠᱷᱚᱱ᱾ ᱟᱭᱢᱟ ᱫᱤᱱ᱾ ᱚ, ᱟᱫᱚ ᱩᱱᱤ ᱢᱟ ᱦᱟᱸᱜ ᱤᱭᱟᱹᱭ ᱛᱟᱦᱮᱸ ᱠᱟᱱᱟ, ᱢᱮᱡᱤᱥᱴᱨᱮᱴ ᱮ ᱛᱟᱦᱮᱸ ᱠᱟᱱᱟ ᱤᱭᱟᱹ ᱨᱮ, ᱯᱩᱨᱩᱞᱤᱭᱟᱹ ᱨᱮ᱾ ᱯᱩᱨᱩᱞᱤᱭᱟᱹ ᱨᱮ᱾ ᱦᱳᱭ᱾ ᱟᱫᱚ ᱤᱧ ᱫᱩᱧ ᱪᱟᱞᱟᱜ ᱜᱮ ᱛᱟᱦᱮᱸᱫ᱾ ᱟᱪᱪᱷᱟ᱾ ᱟᱫᱚ ᱩᱱ ᱫᱚ ᱨᱮᱡᱤᱥᱴᱟᱨ ᱠᱞᱟᱵᱽ ᱵᱚᱞᱛᱮ ᱫᱚ ᱵᱟᱝ ᱛᱟᱦᱮᱸ ᱠᱟᱱᱟ, ᱟᱫᱚ ᱢᱤᱫᱴᱟᱝ ᱥᱮᱢᱤᱱᱟᱨ ᱦᱩᱭ ᱞᱮᱱᱟ, ᱦᱮᱸ, 1972 ᱨᱮ ᱡᱮᱱᱚ ᱚᱸᱰᱮ ᱤᱭᱟᱹ ᱨᱮ, ᱠᱩᱢᱩᱨᱫᱟ ᱟᱹᱫᱤᱵᱟᱹᱥᱤ ᱥᱚᱢᱟᱡᱽ ᱥᱤᱠᱠᱷᱟ ᱠᱮᱱᱫᱨᱚ ᱨᱮ᱾ ᱦᱮᱸ᱾ ᱚᱸᱰᱮ ᱜᱮ ᱥᱤᱵᱩ ᱥᱚᱨᱮᱱ, ᱦᱮᱸ ᱥᱮ, ᱠᱟᱨᱛᱤᱠ ᱳᱨᱟᱣ, ᱞᱟᱞᱩ ᱳᱨᱟᱣ, ᱨᱚᱜᱷᱩᱱᱟᱛᱷ ᱢᱩᱨᱢᱩ, ᱟᱹᱰᱤ ᱟᱢᱫᱟ ᱠᱚ ᱦᱮᱡ ᱞᱮᱱᱟ ᱚᱸᱰᱮ᱾ ᱟᱪᱪᱷᱟ, ᱟᱪᱪᱷᱟ᱾ ᱱᱮᱛᱟ ᱠᱚ᱾ ᱟᱪᱪᱷᱟ, ᱟᱪᱪᱷᱟ᱾ ᱟᱫᱚ ᱱᱚᱸᱰᱮ ᱠᱷᱚᱱᱟᱜ ᱜᱮ ᱢᱤᱫ ᱨᱚᱠᱚᱢ ᱫᱚ ᱤᱭᱟᱹ ᱠᱟᱱᱟ ᱛᱟᱵᱚᱱᱟᱜ᱾ ᱮᱦᱚᱵ ᱟᱠᱟᱱᱟ᱾ ᱮᱦᱚᱵ ᱟᱠᱟᱱᱟ᱾ ᱞᱟᱲᱟᱣ ᱚᱱᱟ ᱫᱚ᱾ ᱦᱳᱭ᱾ ᱢᱟᱛᱨᱚ ᱚᱱᱠᱟᱱ ᱥᱮᱢᱤᱱᱟᱨ ᱫᱚ ᱱᱚᱸᱰᱮ ᱦᱩᱭ ᱞᱮᱱᱟ ᱟᱨ ᱢᱟᱞᱫᱟ ᱨᱮ ᱦᱩᱭ ᱞᱮᱱᱟ, ᱜᱟᱡᱚᱞ ᱵᱞᱚᱠ ᱨᱮ᱾ ᱟᱪᱪᱷᱟ, ᱟᱪᱪᱷᱟ᱾ ᱜᱟᱡᱚᱞ ᱨᱮ᱾ ᱚᱸᱰᱮ ᱦᱚᱸᱢ ᱪᱟᱞᱟᱣ ᱞᱮᱱᱟ? ᱚᱸᱰᱮ ᱦᱚᱸᱧ ᱥᱮᱱ ᱞᱮᱱᱟ᱾ ᱟᱪᱪᱷᱟ, ᱟᱪᱪᱷᱟ᱾ ᱜᱟᱡᱚᱞ ᱨᱮ᱾ ᱠᱟᱱᱟ, ᱚᱱᱠᱟᱱ ᱯᱚᱨᱤᱥᱛᱷᱤᱛᱤ᱾ ᱛᱟᱦᱞᱮ ᱱᱚᱜᱼᱚ ᱱᱚᱝᱠᱟ ᱱᱩᱭ ᱞᱟᱹᱲᱦᱟᱹᱭ ᱟᱠᱟᱫ ᱛᱟᱵᱚᱱᱟᱭ, ᱥᱤᱵᱩ ᱥᱚᱨᱮᱱ ᱥᱟᱞᱟᱜ ᱦᱚᱸᱭ ᱩᱯᱨᱩᱢ ᱜᱮᱭᱟ, ᱥᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱚᱸ᱾ ᱟᱨ ᱡᱟᱦᱟᱸᱭ ᱥᱟᱶᱛᱟ ᱞᱟᱹᱜᱤᱫ ᱛᱮ ᱞᱟᱹᱲᱦᱟᱹᱭ ᱞᱮᱫ ᱛᱟᱵᱚᱱᱟᱭ ᱥᱮ ᱠᱟᱹᱢᱤ ᱞᱮᱫ ᱛᱟᱵᱚᱱᱟᱭ, ᱢᱟᱹᱡᱷᱤ ᱢᱟᱰᱣᱟ ᱵᱮᱨᱮᱫ ᱞᱮᱫᱟᱭ, ᱫᱤᱥᱚᱢ ᱢᱟᱹᱡᱷᱤ ᱥᱮ ᱰᱮᱯᱩᱴᱤ ᱢᱮᱡᱤᱥᱴᱨᱮᱴ ᱢᱚᱦᱮᱱᱫᱨᱚ ᱦᱮᱢᱵᱨᱚᱢ, ᱩᱱᱤ ᱥᱟᱞᱟᱜ ᱦᱚᱸ᱾ ᱤᱱᱟᱹ ᱛᱟᱭᱚᱢ ᱱᱤᱛᱭᱟᱱᱚᱱᱫᱚ ᱦᱮᱢᱵᱨᱚᱢ ᱥᱟᱞᱟᱜ ᱦᱚᱸᱢ ᱜᱟᱛᱮ ᱜᱮᱭᱟ᱾ ᱦᱮᱸ, ᱦᱮᱸ᱾ ᱱᱟᱭᱠᱮ ᱢᱚᱝᱜᱚᱞ ᱪᱚᱸᱫᱽᱨᱚ ᱥᱟᱞᱟᱜ ᱦᱚᱸᱢ ᱫᱤᱥᱟᱹ ᱠᱟᱫᱮ ᱜᱮᱭᱟ᱾ ᱦᱮᱸ, ᱦᱮᱸ᱾ ᱛᱟᱦᱞᱮ ᱡᱟᱦᱟᱸ ᱛᱤᱱᱟᱹᱜ ᱱᱚᱣᱟ ᱥᱟᱶᱛᱟ ᱠᱟᱹᱢᱤ ᱨᱮ ᱡᱚᱯᱲᱟᱣ ᱡᱚᱛᱚ ᱜᱮ ᱫᱤᱥᱟᱹ ᱠᱟᱫ ᱛᱟᱵᱚᱱᱟ᱾ ᱛᱟᱨᱯᱚᱨᱮ ᱫᱤᱥᱚᱢ ᱜᱚᱰᱮᱛ ᱮ ᱛᱟᱦᱮᱸ ᱠᱟᱱᱟ, ᱩᱱ ᱫᱚ ᱥᱤᱛᱟᱹᱨᱟᱢ ᱢᱩᱨᱢᱩ᱾ ᱥᱤᱛᱟᱹᱨᱟᱢ ᱢᱩᱨᱢᱩ᱾ ᱦᱮᱸ᱾ ᱟᱪᱪᱷᱟ, ᱟᱪᱪᱷᱟ᱾ ᱩᱱᱤ ᱛᱟᱹᱵᱤᱱ ᱟᱨᱦᱚᱸ ᱫᱚᱢᱮ ᱜᱟᱛᱮ᱾ ᱦᱚᱸ᱾ ᱡᱟᱦᱟᱸ ᱛᱤᱱ ᱡᱷᱟᱹᱞ ᱨᱮᱜᱮ ᱡᱟᱦᱟᱱᱟᱜ ᱡᱩᱫᱤ ᱠᱷᱚᱵᱚᱨ ᱧᱟᱢ ᱮᱱᱟ, ᱚᱸᱰᱮ ᱫᱩᱯᱲᱩᱵ ᱥᱟᱶᱛᱟ ᱥᱚᱢᱟᱡᱽ ᱨᱮᱱᱟᱜ ᱦᱩᱭᱩᱜ ᱠᱟᱱᱟ, ᱛᱟᱦᱞᱮ ᱠᱷᱟᱱ ᱫᱚ ᱥᱟᱛᱠᱚᱢ ᱵᱟᱹᱜᱤ ᱠᱟᱛᱮ ᱚᱸᱰᱮ ᱫᱚᱢ ᱪᱟᱞᱟᱜ ᱠᱟᱱ ᱜᱮᱭᱟ᱾ ᱟᱪᱪᱷᱟ, ᱟᱵᱚ ᱢᱟ ᱱᱚᱣᱟ ᱢᱟ ᱡᱷᱟᱲᱜᱨᱟᱢ ᱡᱮᱞᱟ ᱠᱟᱱᱟ᱾ ᱨᱟᱸᱪᱤ ᱨᱮ ᱢᱤᱫ ᱫᱷᱟᱣ ᱡᱷᱟᱲᱠᱷᱚᱸᱰ ᱤᱭᱟᱹ ᱠᱷᱟᱹᱛᱤᱨ ᱪᱟᱞᱟᱣ ᱦᱩᱭ ᱞᱮᱱᱟ, ᱪᱮᱫ ᱛᱮᱯᱮ ᱪᱟᱞᱟᱣ ᱞᱮᱱᱟ ᱩᱱ ᱫᱚ? ᱥᱟᱭᱠᱮᱞ ᱛᱮ᱾ ᱦᱮᱸ? ᱥᱟᱭᱠᱮᱞ ᱛᱮ᱾ ᱛᱚ ᱡᱷᱟᱲᱜᱨᱟᱢ ᱠᱷᱚᱱ ᱨᱟᱸᱪᱤ ᱯᱮ ᱪᱟᱞᱟᱣ ᱞᱮᱱᱟ ᱥᱟᱭᱠᱮᱞ ᱛᱮ? ᱥᱟᱭᱠᱮᱞ ᱛᱮ᱾ ᱟᱢ ᱦᱚᱸᱢ ᱪᱟᱞᱟᱣ ᱞᱮᱱᱟ? ᱦᱮᱸ, ᱥᱮᱱ ᱞᱮᱱ ᱠᱟᱱ ᱜᱮᱭᱟ᱾ ᱦᱮᱸ, ᱟᱪᱪᱷᱟ, ᱢᱟ ᱚᱱᱟ ᱱᱤᱛᱚᱜ ᱫᱚ ᱟᱡ ᱛᱤᱱᱟᱹᱜ ᱥᱟᱞ ᱨᱮ ᱦᱩᱭ ᱞᱮᱱᱟ? ᱥᱟᱞ ᱫᱚ ᱴᱷᱤᱠ ᱢᱚᱛᱚ ᱵᱟᱝ ᱦᱩᱭᱩᱜ ᱠᱟᱱᱟ᱾ ᱟᱪᱪᱷᱟ, ᱟᱪᱪᱷᱟ᱾ ᱛᱟᱦᱞᱮ ᱢᱟ ᱟᱸᱡᱚᱢ ᱛᱟᱵᱚᱱ ᱯᱮ, ᱥᱟᱨᱪ ᱯᱮ, ᱡᱷᱟᱲᱠᱷᱚᱸᱰ ᱟᱱᱫᱳᱞᱚᱱ ᱠᱷᱟᱹᱛᱤᱨ ᱛᱮ ᱡᱷᱟᱲᱜᱨᱟᱢ ᱠᱷᱚᱱ ᱨᱟᱸᱪᱤ ᱪᱟᱞᱟᱣ ᱟᱠᱟᱱᱟ ᱠᱚ, ᱮᱵᱚᱝ ᱚᱱᱟ ᱢᱚᱫᱽᱫᱷᱮ ᱨᱮ ᱱᱩᱭ ᱛᱮᱦᱮᱧ ᱡᱟᱦᱟᱸᱭ ᱯᱮ ᱧᱮᱞ ᱧᱟᱢᱮ ᱠᱟᱱᱟ, ᱱᱩᱭ ᱥᱟᱭᱠᱮᱞ ᱛᱮ ᱪᱟᱞᱟᱣ ᱟᱠᱟᱱᱟ ᱨᱟᱸᱪᱤ᱾ ᱛᱟᱦᱞᱮ ᱟᱢ ᱢᱟ ᱛᱤᱨᱭᱳ ᱦᱚᱸᱢ ᱚᱨᱚᱝ ᱜᱮᱭᱟ, ᱟᱸᱡᱚᱢ ᱟᱠᱟᱫᱟ᱾ ᱦᱮᱸ᱾ ᱵᱟᱱᱟᱢ ᱦᱚᱸᱢ ᱵᱟᱰᱟᱭ ᱜᱮᱭᱟ, ᱦᱟᱨᱢᱩᱱᱤ ᱦᱚᱸᱢ ᱵᱟᱰᱟᱭᱟ, ᱦᱮᱸ᱾ ᱡᱟᱛᱨᱟ ᱦᱚᱸᱢ ᱡᱟᱛᱨᱟ ᱟᱠᱟᱫᱟ, ᱦᱮᱸ, ᱦᱮᱸ᱾ ᱡᱷᱟᱲᱠᱷᱚᱸᱰ ᱟᱱᱫᱳᱞᱚᱱ ᱦᱚᱸ, ᱦᱮᱸ᱾ ᱢᱟᱹᱡᱷᱤ ᱢᱟᱰᱣᱟ ᱦᱚᱸ, ᱦᱮᱸ᱾ ᱟᱨ ᱡᱟᱦᱟᱱᱟᱜ ᱚᱱᱠᱟ ᱚᱞ ᱵᱤᱞ ᱠᱚᱢ ᱚᱞ ᱵᱤᱞ ᱠᱟᱫᱟ ᱥᱮ ᱵᱟᱝ? ᱚᱞ ᱵᱤᱞ ᱫᱚ ᱫᱚᱢᱮ ᱫᱚ ᱵᱟᱹᱧ ᱫᱟᱲᱮ ᱠᱟᱣᱫᱟ, ᱦᱮᱸ ᱥᱮ᱾ ᱟᱯᱮᱭᱟᱜ ᱪᱮᱫ ᱢᱤᱫᱴᱟᱝ ᱯᱚᱛᱨᱤᱠᱟ ᱛᱟᱦᱮᱸ ᱠᱟᱱ ᱫᱚ? ᱥᱟᱨᱡᱚᱢ ᱢᱚᱦᱚᱞ᱾ ᱦᱳᱭ᱾ ᱦᱳᱭ᱾ ᱚᱱᱟ ᱠᱚᱨᱮ ᱛᱚ ᱟᱢ ᱢᱤᱫᱴᱟᱝ ᱦᱮᱸ, ᱚᱱᱟ ᱨᱮᱧ ᱚᱞ ᱛᱟᱦᱮᱸᱫ ᱜᱮ, ᱦᱳᱭ᱾ ᱦᱮᱸ᱾ ᱛᱟᱦᱞᱮ ᱚᱱᱚᱞᱤᱭᱟᱹ ᱦᱚᱸ ᱠᱟᱱ ᱛᱟᱵᱚᱱᱟᱭ᱾ ᱦᱮᱸ, ᱦᱮᱸ᱾ ᱥᱚᱢᱟᱡᱽ ᱥᱤᱠᱠᱷᱟ ᱠᱮᱱᱫᱨᱚ ᱠᱩᱢᱩᱫᱟ ᱠᱷᱚᱱ ᱡᱟᱦᱟᱸ ᱯᱚᱛᱨᱤᱠᱟ ᱩᱰᱩᱠᱚᱜ ᱠᱟᱱ ᱛᱟᱦᱮᱸᱫ, ᱥᱟᱨᱡᱚᱢ ᱢᱚᱦᱚᱞ, ᱚᱱᱟᱨᱮ ᱱᱩᱭ ᱢᱤᱫᱴᱟᱝ, ᱦᱳᱭ, ᱢᱟᱱᱮ ᱜᱟᱹᱠᱷᱩᱲᱤᱭᱟᱹ ᱜᱮ ᱛᱟᱦᱮᱸ ᱠᱟᱱᱟ᱾ ᱦᱳᱭ, ᱟᱨ ᱥᱟᱨᱡᱚᱢ ᱢᱚᱦᱚᱞ ᱫᱚ ᱤᱧᱟᱹᱜ ᱥᱟᱵᱡᱮᱠᱴ ᱜᱮ ᱛᱟᱦᱮᱸ ᱠᱟᱱᱟ᱾ ᱦᱳᱭ᱾ ᱯᱚᱛᱨᱤᱠᱟ ᱨᱮᱱᱟᱜ ᱧᱩᱛᱩᱢ ᱫᱚ ᱥᱟᱨᱡᱚᱢ ᱢᱚᱦᱚᱞ᱾ ᱦᱮᱸ᱾ ᱦᱮᱸ ᱥᱮ᱾ ᱛᱚ ᱚᱱᱟ ᱨᱮᱱᱟᱜ ᱤᱭᱟᱹ ᱫᱚ ᱤᱧᱟᱹᱜ ᱜᱮ ᱤᱭᱟᱹ ᱫᱚ ᱛᱟᱦᱮᱸ ᱠᱟᱱᱟ᱾ ᱟᱫᱚ ᱟᱢᱟᱜ ᱚᱲᱟᱜ ᱥᱚᱝᱥᱟᱨ ᱵᱟᱫ ᱠᱟᱛᱮ ᱦᱚᱸ ᱱᱚᱜᱼᱚ ᱱᱟ ᱠᱚᱨᱮ ᱫᱚᱢ, ᱪᱮᱫ ᱨᱟᱹᱥᱠᱟᱹ ᱛᱮ ᱚᱱᱟ ᱠᱚᱨᱮ ᱫᱚ ᱥᱚᱢᱚᱭ ᱫᱚᱢ ᱱᱚᱥᱴᱚ ᱠᱮᱫᱟ? ᱪᱮᱫᱟᱜ ᱮᱢ ᱠᱟᱹᱢᱤᱢ ᱪᱷᱩᱴᱟᱹᱣ ᱮᱱᱟ? ᱟᱫᱚ ᱱᱚᱰᱮ ᱫᱚ ᱧᱮᱞ ᱦᱩᱭ ᱠᱟᱱᱟ, ᱡᱟᱦᱟᱸ ᱡᱟᱦᱟᱸ ᱠᱚᱥᱮᱫ ᱮᱢ ᱥᱮᱱ ᱞᱮᱱᱠᱷᱟᱱ, ᱚᱱᱟ ᱛᱚᱢ ᱧᱮᱞ ᱧᱟᱢᱟ ᱛᱚ, ᱚᱱᱟ ᱫᱚ ᱠᱩᱠᱢᱩ ᱞᱮᱠᱟᱱ ᱵᱮᱯᱟᱨ ᱫᱚ ᱵᱟᱝ ᱠᱟᱱᱟ᱾ ᱚᱸᱰᱮ ᱠᱚ ᱚᱱᱠᱟᱭᱮᱫᱟ, ᱱᱚᱸᱰᱮ ᱠᱚ ᱱᱚᱝᱠᱟᱭᱮᱫᱟ, ᱦᱮᱸ ᱥᱮ᱾ ᱚᱸᱰᱮ ᱫᱚᱝ ᱠᱚ ᱮᱱᱮᱡ ᱠᱟᱱᱟ, ᱠᱟᱨᱟᱢ ᱠᱚ ᱮᱱᱮᱡ ᱠᱟᱱᱟ, ᱛᱩᱢᱫᱟᱜ ᱨᱩᱭᱮᱫᱟ᱾ ᱦᱮᱸ᱾ ᱤᱧ ᱦᱚᱸ ᱡᱩᱫᱤ ᱛᱩᱢᱫᱟᱜ ᱤᱧ ᱜᱚᱜ ᱞᱮᱠᱷᱟᱱ ᱠᱚ ᱵᱟᱹᱡᱤᱜ ᱟᱠᱚ ᱪᱮᱫ ᱞᱮᱠᱟ, ᱦᱮᱸ ᱥᱮ? ᱴᱟᱢᱟᱠ ᱠᱚ, ᱦᱮᱸ᱾ ᱩᱱᱫᱚ ᱠᱟᱹᱡ ᱥᱟᱸᱜᱮ ᱧᱚᱜ ᱮᱱᱮᱡ ᱠᱚᱦᱚᱸ ᱠᱚ ᱛᱟᱦᱮᱸ ᱠᱟᱱᱟ, ᱠᱩᱲᱤ ᱠᱚᱦᱚᱸ᱾ ᱴᱟᱢᱟᱠ ᱫᱚᱱ ᱟᱛᱮ ᱨᱩ ᱦᱩᱭᱩᱜ ᱛᱟᱦᱮᱸᱫ, ᱠᱚᱞᱜᱟ ᱛᱚᱞ ᱠᱟᱛᱮ᱾ ᱟᱪᱪᱷᱟ᱾ ᱦᱮᱸ᱾ ᱟᱪᱪᱷᱟ᱾ ᱫᱚᱱ ᱟᱛᱮ, ᱠᱚᱞᱜᱟ ᱛᱚᱞ ᱠᱟᱛᱮ, ᱦᱮᱸ ᱥᱮ᱾ ᱦᱮᱸ᱾ ᱟᱨ ᱥᱟᱠᱣᱟ ᱫᱚ ᱠᱚᱴᱷᱤᱱ ᱚᱨᱚᱝ ᱫᱟᱲᱮᱭᱟᱜᱼᱟ, ᱥᱟᱠᱣᱟ ᱠᱷᱟᱱ ᱫᱚ ᱵᱟᱠᱚ ᱴᱷᱤᱠᱟᱹᱜᱼᱟ᱾ ᱟᱪᱪᱷᱟ, ᱴᱷᱤᱠ ᱜᱮᱭᱟ, ᱟᱫᱚ ᱛᱮᱦᱮᱧ ᱫᱚ ᱥᱟᱠᱣᱟ ᱢᱟ ᱵᱟᱞᱮ ᱟᱹᱜᱩ ᱠᱟᱫᱟ, ᱛᱟᱦᱞᱮ ᱥᱟᱠᱣᱟ ᱢᱤᱫ ᱫᱤᱱ ᱞᱮ ᱚᱨᱚᱝ ᱦᱚᱪᱚ ᱢᱮᱭᱟ, ᱚᱱᱟ ᱫᱚ ᱦᱤᱲᱤᱧ ᱦᱩᱭᱱᱟ, ᱵᱟᱠᱷᱟᱱ ᱥᱟᱠᱣᱟ ᱟᱹᱜᱩ ᱫᱟᱲᱮ ᱦᱩᱭ ᱠᱚᱜᱼᱟ᱾ ᱟᱪᱪᱷᱟ, ᱟᱪᱪᱷᱟ᱾ ᱱᱚᱣᱟ ᱤᱧᱟᱹᱜ ᱢᱮᱫ ᱛᱮ, ᱤᱧᱟᱹᱜ ᱢᱚᱱᱮ ᱛᱮ, ᱢᱟᱱᱮ ᱱᱩᱭ ᱜᱩᱨᱩ ᱵᱟᱵᱟ ᱞᱮᱠᱟᱱ ᱥᱟᱠᱣᱟ ᱚᱨᱚᱝ ᱠᱚᱫᱚ ᱦᱚᱭᱛᱳ ᱯᱟᱞᱮᱫ ᱠᱚᱢ ᱜᱮᱠᱚ ᱧᱟᱢᱚᱜᱼᱟ᱾ ᱵᱟᱠᱚ ᱧᱟᱢᱚᱜᱼᱟ ᱫᱚ ᱵᱟᱹᱧ ᱞᱟᱹᱭ ᱫᱟ ᱦᱟᱸᱜ, ᱦᱚᱭᱛᱳ ᱠᱚ ᱧᱟᱢᱚᱜᱼᱟ, ᱯᱟᱞᱮᱫ ᱠᱚᱢ ᱜᱮᱠᱚ ᱵᱟᱝ ᱧᱟᱯᱟᱢ ᱦᱩᱭ ᱠᱟᱱᱟ᱾ ᱦᱳᱭ, ᱦᱳᱭ᱾ ᱟᱪᱪᱷᱟ, ᱛᱟᱦᱞᱮ ᱟᱢ ᱛᱚ ᱠᱟᱨᱟᱢ ᱦᱚᱸᱢ ᱵᱤᱱᱛᱤ ᱜᱮᱭᱟ? ᱦᱮᱸ᱾ ᱵᱷᱟᱸᱰᱟᱱ ᱦᱚᱸᱢ ᱵᱤᱱᱛᱤ ᱜᱮᱭᱟ? ᱠᱟᱨᱟᱢ, ᱡᱚᱢᱥᱤᱢ, ᱵᱷᱟᱸᱰᱟᱱ, ᱢᱟᱜ ᱢᱚᱬᱮ, ᱨᱩᱣᱟᱹᱲ ᱪᱷᱟᱹᱴᱭᱟᱹᱨ ᱠᱚ, ᱦᱮᱸ ᱥᱮ᱾ ᱵᱟᱦ, ᱢᱤᱥᱴᱟᱨ ᱰᱷᱮᱲᱮ, ᱟᱸᱡᱚᱢ ᱮᱫᱟᱢ ᱛᱚ? ᱦᱮᱸ᱾ ᱢᱟᱱᱮ ᱢᱤᱫᱴᱟᱝ ᱦᱚᱲ ᱛᱤᱱᱟᱹᱜ ᱨᱚᱠᱚᱢ ᱜᱩᱱ ᱛᱟᱦᱮᱸ ᱫᱟᱲᱮᱭᱟᱜ ᱛᱟᱭᱟ᱾ ᱠᱟᱨᱟᱢ ᱦᱚᱸᱭ ᱵᱤᱱᱛᱤᱭᱟ, ᱢᱟᱥᱴᱟᱨ ᱦᱚᱸ ᱠᱟᱱᱟᱭ, ᱡᱚᱢᱥᱤᱢ ᱦᱚᱸᱭ ᱵᱤᱱᱛᱤᱭᱟ, ᱵᱷᱟᱸᱰᱟᱱ ᱦᱚᱸᱭ ᱵᱤᱱᱛᱤᱭᱟ, ᱡᱟᱛᱨᱟ ᱦᱚᱸᱢ ᱡᱟᱛᱨᱟ ᱟᱠᱟᱫᱟ᱾ ᱦᱮᱸ, ᱠᱮᱴᱮᱡ ᱥᱟᱺᱦᱤᱡ᱾ ᱡᱟᱛᱨᱟ ᱨᱮ ᱚᱱᱚᱞᱤᱭᱟᱹ ᱚᱠᱚᱭ ᱛᱟᱦᱮᱸ ᱠᱟᱱ ᱛᱟᱯᱮᱭᱟᱭ? ᱥᱟᱹᱨᱤ ᱫᱷᱚᱨᱚᱢ ᱦᱟᱸᱥᱫᱟ᱾ ᱥᱟᱹᱨᱤ ᱫᱷᱚᱨᱚᱢ ᱦᱟᱸᱥᱫᱟ᱾ ᱪᱮᱫ ᱵᱳᱭ ᱯᱮ ᱡᱟᱛᱨᱟ ᱞᱮᱫᱟ? ᱟᱢᱜᱮ ᱤᱧ ᱫᱚᱢ ᱵᱟᱹᱲᱤᱡ ᱠᱤᱫᱤᱧ᱾ ᱟᱪᱪᱷᱟ᱾ ᱟᱢᱜᱮ ᱤᱧ ᱫᱚᱢ ᱵᱟᱹᱲᱤᱡ ᱠᱤᱫᱤᱧ᱾ ᱦᱮᱸ, ᱠᱤᱥᱟᱹᱬ ᱜᱚᱨᱚᱵᱽ᱾ ᱟᱨᱚ ᱠᱤᱥᱟᱹᱬ ᱜᱚᱨᱚᱵᱽ᱾ ᱦᱮᱸ᱾ ᱟᱨᱚ ᱟᱢ ᱜᱮ ᱛᱟᱦᱮᱸ ᱠᱟᱱᱟ? ᱦᱮᱸ, ᱛᱟᱦᱮᱸ ᱠᱟᱱᱟ᱾ ᱦᱮᱸ᱾ ᱛᱚᱵᱮ ᱦᱤᱴᱟᱱ ᱫᱚ ᱚᱱᱟᱜᱮ, ᱟᱢᱜᱮ ᱤᱧ ᱫᱚᱢ ᱵᱟᱹᱲᱤᱡ ᱠᱤᱫᱤᱧ, ᱠᱤᱥᱟᱹᱬ ᱜᱚᱨᱚᱵᱽ ᱫᱚ ᱜᱚᱴᱟ ᱥᱳ ᱦᱩᱭ ᱠᱟᱱᱟ᱾ ᱦᱮᱸ᱾ ᱡᱷᱟᱲᱠᱷᱚᱸᱰ, ᱱᱚᱛᱮ ᱵᱟᱸᱠᱩᱲᱟ, ᱯᱩᱨᱩᱞᱤᱭᱟᱹ᱾ ᱟᱪᱪᱷᱟ, ᱟᱪᱪᱷᱟ᱾ ᱦᱮᱸ᱾ ᱛᱟᱦᱞᱮ ᱢᱟ ᱞᱟᱹᱭ ᱛᱮᱜᱮ ᱵᱟᱝ ᱪᱟᱵᱟᱜᱼᱟ, ᱟᱸᱡᱚᱢ ᱛᱮᱜᱮ ᱵᱟᱝ ᱪᱟᱵᱟᱜᱼᱟ᱾ ᱡᱮ ᱡᱟᱛᱨᱟ ᱵᱟᱰᱚ ᱠᱟᱹᱨᱤᱜᱚᱞ ᱦᱚᱸ ᱠᱟᱱᱟᱭ, ᱢᱟᱱᱮ ᱡᱟᱛᱨᱟ ᱦᱚᱸᱭ ᱠᱚᱨᱟᱣ ᱠᱟᱫᱟ, ᱟᱨ ᱵᱤᱱᱛᱤ ᱦᱚᱸᱭ ᱵᱤᱱᱛᱤ ᱠᱟᱫᱟ, ᱮᱠᱷᱚᱱ ᱦᱚᱸᱭ ᱵᱤᱱᱛᱤᱭᱮᱫ ᱜᱮᱭᱟ᱾ ᱟᱨ ᱮᱢᱱᱤ ᱚᱱᱟ ᱥᱯᱳᱨᱴ ᱠᱚᱨᱮ ᱪᱷᱳᱴᱳ ᱠᱷᱟᱴᱳ ᱡᱟᱛᱨᱟ, ᱚᱱᱟ ᱦᱚᱸᱛᱚ? ᱦᱮᱸ, ᱪᱮᱫᱟᱜ ᱵᱟᱝ? ᱚᱱᱟ ᱦᱚᱸᱭ ᱠᱚᱨᱟᱣ ᱠᱟᱫᱟ᱾ ᱠᱚᱢᱯᱤᱴᱤᱥᱚᱱ ᱡᱟᱛᱨᱟ, ᱚᱱᱟ ᱦᱚᱸ᱾ ᱮᱨᱯᱚᱨᱮ ᱯᱚᱛᱨᱤᱠᱟ ᱦᱚᱸᱭ ᱥᱟᱯᱲᱟᱣ ᱠᱟᱫᱟ᱾ ᱦᱮᱸ, ᱦᱮᱸ᱾ ᱡᱷᱟᱲᱠᱷᱚᱸᱰ ᱟᱱᱫᱳᱞᱚᱱ ᱨᱮᱦᱚᱸ ᱢᱮᱱᱟᱭᱟ, ᱦᱮᱸ᱾ ᱚᱞᱪᱤᱠᱤ ᱟᱱᱫᱳᱞᱚᱱ ᱨᱮᱦᱚᱸ ᱢᱮᱱᱟᱭᱟ, ᱟᱨ ᱪᱟᱹᱠᱨᱤ ᱦᱚᱸᱭ ᱪᱟᱹᱠᱨᱤ ᱠᱟᱱᱟ, ᱟᱨ ᱱᱚᱜᱼᱚᱭ ᱱᱟᱯᱟᱭ ᱛᱮᱜᱮ ᱱᱤᱛ ᱫᱷᱟᱹᱨᱤᱡ ᱦᱚᱸ ᱢᱮᱱᱟᱭᱟ᱾ ᱟᱪᱪᱷᱟ, ᱛᱟᱦᱞᱮ ᱱᱤᱛᱚᱜ ᱩᱢᱮᱨ ᱛᱤᱱᱟᱹᱜ ᱜᱟᱱ ᱦᱩᱭᱩᱜ ᱛᱟᱢᱟ? ᱩᱢᱮᱨ ᱫᱚ ᱰᱷᱮᱨ ᱜᱮ ᱦᱩᱭᱩᱜ ᱠᱟᱱᱟ, ᱢᱟᱱᱮ 85 ᱟᱯ ᱜᱚᱫ ᱟᱠᱟᱱᱟ ᱵᱚᱞᱮ᱾ 85 ᱟᱯ᱾ ᱦᱮᱸ᱾ 85 ᱟᱯ᱾ ᱦᱮᱸ᱾ ᱮᱱᱛᱮ ᱨᱮᱦᱚᱸ ᱧᱮᱞ ᱢᱮ, ᱱᱚᱜᱼᱚᱭ ᱛᱟᱲᱟᱢ ᱵᱟᱲᱟᱭᱮᱫ ᱜᱮᱭᱟᱭ, ᱥᱟᱭᱠᱮᱞ ᱠᱚ ᱞᱟᱜᱟᱭᱮᱫ ᱜᱮᱭᱟ ᱟᱨ ᱴᱷᱟᱢ ᱴᱷᱟᱢᱮ ᱨᱚᱲ ᱠᱟᱱᱟ᱾ ᱟᱪᱪᱷᱟ, ᱱᱚᱝᱠᱟ ᱦᱚᱸᱧ ᱟᱸᱡᱚᱢ ᱟᱠᱟᱫ ᱛᱟᱢᱟ, ᱟᱢ ᱥᱟᱶ ᱫᱤᱨᱜᱷᱚ ᱫᱤᱱ ᱜᱟᱛᱮ ᱠᱟᱱᱟ, ᱟᱢ ᱫᱚ ᱨᱩᱣᱟᱹ ᱠᱚᱫᱚ ᱵᱟᱝ ᱡᱚᱴᱟᱣ ᱢᱮᱭᱟ? ᱨᱩᱣᱟᱹ ᱞᱮᱠᱟ ᱫᱚ ᱵᱟᱹᱧ ᱵᱩᱡᱷᱟᱹᱣᱟ᱾ ᱟᱪᱪᱷᱟ, ᱟᱪᱪᱷᱟ᱾ ᱰᱟᱠᱛᱟᱨ ᱠᱚᱴᱷᱮᱱ ᱨᱟᱱ ᱠᱚᱢ ᱡᱚᱢ ᱟᱠᱟᱫᱟ ᱥᱮ ᱵᱟᱝ? ᱰᱟᱠᱛᱟᱨ ᱫᱚᱧ ᱡᱚᱢ ᱞᱮᱫᱟ ᱤᱭᱟᱹ ᱠᱷᱟᱹᱛᱤᱨ, ᱪᱮᱫ ᱠᱚ ᱞᱟᱹᱭᱟ, ᱢᱮᱫ ᱠᱷᱟᱹᱛᱤᱨ᱾ ᱟᱪᱪᱷᱟ, ᱟᱪᱪᱷᱟ᱾ ᱢᱮᱫ ᱚᱯᱟᱨᱮᱥᱚᱱ ᱠᱮᱫᱟ ᱵᱟᱝ? ᱢᱮᱫ ᱫᱚ ᱵᱟᱱᱟᱨ ᱢᱮᱫ ᱜᱤᱧ ᱚᱯᱟᱨᱮᱥᱚᱱ ᱟᱠᱟᱫᱟ᱾ ᱚᱱᱟ ᱢᱟ ᱱᱚᱜᱼᱚᱭ ᱢᱤᱫ ᱵᱟᱨ ᱥᱮᱨᱢᱟ ᱦᱩᱭᱩᱜ ᱠᱟᱱᱟ᱾ ᱦᱳᱭ, ᱦᱳᱭ᱾ ᱟᱨ ᱚᱱᱟ ᱞᱟᱦᱟ ᱠᱚ ᱨᱩᱣᱟᱹ ᱠᱚ ᱡᱮ ᱰᱟᱠᱛᱟᱨ ᱠᱚ ᱦᱟᱥᱯᱟᱛᱟᱞ ᱠᱚᱨᱮ ᱵᱷᱚᱨᱛᱤ ᱠᱟᱱᱟ? ᱵᱟᱝ, ᱵᱟᱝ, ᱦᱟᱥᱯᱟᱛᱟᱞ ᱠᱚᱨᱮ ᱫᱚ ᱵᱟᱝ᱾ ᱦᱮᱸ? ᱤᱧᱡᱮᱠᱥᱚᱱ ᱠᱚ ᱦᱟᱛᱟᱣ ᱠᱟᱜ ᱚᱱᱠᱟᱱᱟᱜ ᱫᱚ ᱵᱟᱝ ᱦᱩᱭ ᱠᱟᱱᱟ? ᱵᱟᱝ᱾ ᱵᱟᱝ ᱫᱚ ᱦᱟᱱᱮ ᱩᱱ ᱥᱚᱢᱚᱭ ᱪᱮᱫ ᱵᱷᱮᱠᱥᱤᱱ ᱯᱷᱮᱠᱥᱤᱱ ᱪᱮᱫ ᱠᱚ ᱮᱢᱟᱜ ᱠᱚ, ᱵᱟᱝ ᱦᱟᱛᱟᱣ, ᱵᱟᱝ ᱦᱟᱛᱟᱣ᱾ ᱚᱱᱟ ᱢᱟ ᱦᱟᱛᱟᱣ ᱜᱮ ᱦᱩᱭᱩᱜᱼᱟ᱾ ᱦᱟᱛᱟᱣ ᱜᱮ ᱦᱩᱭᱩᱜᱼᱟ᱾ ᱦᱳᱭ᱾ ᱟᱫᱚ ᱱᱟᱦᱟᱜ ᱤᱧ ᱵᱷᱟᱜᱮ ᱞᱮᱠᱟᱧ ᱵᱟᱰᱟᱭᱟ ᱡᱮ ᱱᱩᱭᱟᱜ ᱫᱚ ᱨᱩᱣᱟᱹ ᱦᱟᱹᱥᱩ ᱫᱚ ᱤᱧ ᱫᱚ ᱵᱟᱹᱧ ᱧᱮᱞ ᱟᱠᱟᱫᱟ᱾ ᱟᱨ ᱡᱟᱦᱟᱸ ᱛᱤᱨᱮᱜᱮ ᱡᱟᱦᱟᱱᱟᱜ ᱜᱮ ᱢᱮᱛᱟᱭ, ᱧᱤᱫᱟᱹ ᱛᱟᱢ, ᱧᱩᱛᱟᱹ ᱛᱟᱢ, ᱫᱟᱜ ᱛᱟᱢ, ᱡᱟᱹᱯᱩᱫ ᱛᱟᱢ, ᱞᱚᱞᱚ ᱛᱟᱢ, ᱥᱤᱛᱩᱝ ᱛᱟᱢ, ᱱᱩᱭ ᱫᱚ ᱪᱚᱞᱚ ᱠᱷᱟᱱ ᱪᱚᱞᱚ᱾ ᱢᱟᱱᱮ ᱱᱚᱝᱠᱟᱱ ᱢᱤᱫᱴᱟᱝ ᱜᱩᱨᱩ ᱵᱟᱵᱟ ᱠᱟᱱᱟᱭ ᱥᱮ ᱢᱟᱦᱟᱥᱚᱭ ᱠᱟᱱᱟᱭ ᱥᱮ ᱥᱟᱶᱛᱟ ᱜᱟᱹᱠᱷᱩᱲᱤᱭᱟᱹ ᱠᱟᱱᱟᱭ᱾ ᱢᱟᱱᱮ ᱚᱠᱟ ᱴᱷᱮᱱ ᱦᱚᱸ ᱵᱟᱝ ᱠᱟᱛᱷᱟ ᱫᱚ ᱵᱟᱹᱱᱩᱜ ᱛᱟᱭᱟ᱾ ᱟᱨ ᱪᱮᱫ ᱡᱮ ᱵᱟᱭ ᱵᱟᱰᱟᱭᱟ, ᱚᱱᱠᱟᱱᱟᱜ ᱠᱟᱛᱷᱟ ᱦᱚᱸ ᱵᱟᱝ ᱠᱟᱱᱟ᱾ ᱱᱚᱰᱮ ᱜᱷᱩᱲᱤᱧ ᱩᱰᱟᱹᱣᱮᱭᱟ, ᱵᱟᱲᱟᱜᱷᱟᱴ ᱥᱮᱴᱮᱨᱚᱜᱼᱟ᱾ ᱵᱟᱲᱟᱜᱷᱟᱴᱮ ᱥᱮᱴᱮᱨᱚᱜᱼᱟ᱾ ᱟᱪᱪᱷᱟ, ᱢᱟ ᱩᱰᱟᱹᱣ ᱡᱟᱦᱟᱸᱭ ᱠᱟᱛᱮ ᱜᱮ ᱩᱱᱤ ᱫᱚ, ᱦᱮᱸ ᱥᱮ᱾ ᱟᱫᱚ ᱦᱚᱨ ᱢᱮᱱᱟᱜᱼᱟ ᱥᱮ, ᱯᱷᱟᱸᱠ ᱯᱷᱟᱸᱠ ᱛᱮ ᱪᱟᱞᱟᱜᱼᱟ᱾ ᱜᱷᱩᱲᱤ ᱩᱰᱟᱹᱣ ᱛᱮᱫᱚ ᱵᱟᱠᱚ ᱩᱰᱟᱹᱣ ᱠᱟᱛᱮ ᱜᱮᱢ ᱤᱫᱤᱭᱮ ᱛᱟᱦᱮᱸᱱᱟ᱾ ᱟᱪᱪᱷᱟ᱾ ᱟᱪᱪᱷᱟ᱾ ᱦᱳᱭ, ᱢᱟ ᱛᱟᱦᱞᱮ ᱡᱟᱦᱟᱸᱭ ᱠᱚ ᱱᱚᱣᱟ ᱥᱩᱨ ᱥᱩᱯᱩᱨ ᱠᱟᱹᱱᱟᱹᱭᱥᱚᱨ ᱵᱩᱨᱩ ᱯᱮ ᱧᱮᱞ ᱟᱠᱟᱫᱟ, ᱯᱟᱹᱦᱤᱞ ᱫᱚ ᱛᱟᱲᱟᱢ ᱛᱮᱜᱮ ᱵᱟᱲᱟᱜᱷᱟᱴ ᱠᱚ ᱪᱟᱞᱟᱜ ᱠᱟᱱ ᱛᱟᱦᱮᱸᱫ᱾ ᱱᱩᱭ ᱫᱚ ᱱᱚᱰᱮ ᱜᱮ ᱜᱷᱩᱲᱤ ᱩᱰᱟᱹᱣᱮᱭᱟᱭ, ᱟᱡ ᱦᱚᱸᱭ ᱛᱟᱲᱟᱢ ᱤᱫᱤᱭᱟ, ᱜᱷᱩᱲᱤ ᱦᱚᱸᱭ ᱩᱰᱟᱹᱣ ᱤᱫᱤᱭᱟ, ᱵᱟᱝ? ᱦᱮᱸ, ᱦᱮᱸ᱾ ᱟᱪᱪᱷᱟ, ᱟᱪᱪᱷᱟ᱾ ᱟᱪᱪᱷᱟ, ᱛᱟᱦᱞᱮ ᱜᱷᱩᱲᱤ ᱠᱚᱫᱚᱢ ᱠᱤᱨᱤᱧ ᱠᱚᱣᱟ ᱥᱮ ᱟᱢ ᱜᱮᱢ ᱵᱮᱱᱟᱣ ᱠᱚ ᱛᱟᱦᱮᱸᱫ? ᱵᱮᱱᱟᱣ ᱠᱚᱣᱟ᱾ ᱜᱷᱩᱲᱤ ᱵᱮᱱᱟᱣ ᱦᱚᱸᱢ ᱵᱟᱰᱟᱭᱟ? ᱦᱮᱸ, ᱟᱪᱪᱷᱟ᱾ ᱠᱮᱴᱮᱡ ᱜᱷᱩᱲᱤ ᱩᱰᱟᱹᱣ, ᱟᱪᱪᱷᱟ᱾ ᱦᱚᱸ ᱠᱚ ᱫᱟᱹᱲ ᱦᱚᱪᱚ ᱫᱟᱲᱮᱭᱟᱠᱚᱣᱟᱹᱧ᱾ ᱚ, ᱟᱪᱪᱷᱟ᱾ ᱫᱟᱹᱲ ᱞᱮᱫ ᱵᱟᱝᱠᱷᱟᱱ ᱢᱤᱫ ᱫᱷᱟᱣ ᱰᱚᱢ ᱠᱚ ᱫᱟᱹᱲ ᱞᱮᱫᱟ᱾ ᱦᱮᱸ, ᱮᱱᱛᱮᱫ ᱥᱚᱢᱚᱭ ᱟᱹᱰᱤ ᱢᱟᱨᱟᱝ ᱜᱷᱩᱲᱤ ᱟᱨᱠᱤ᱾ ᱚ᱾ ᱛᱤᱱᱟᱹᱜ ᱠᱟᱱᱮ 2 ᱵᱮᱲ ᱠᱷᱚᱱᱟᱜ ᱵᱮᱥᱤᱜ ᱟᱭ᱾ ᱟᱪᱪᱷᱟ᱾ ᱟᱨ ᱢᱚᱞᱟᱴ ᱠᱟᱜᱚᱡᱽ ᱛᱮ ᱫᱟᱞᱚᱵ ᱦᱩᱭ ᱠᱟᱱᱟ᱾ ᱟᱨ ᱚᱱᱮ ᱯᱷᱮᱰ ᱯᱷᱮᱴᱤ ᱵᱟᱝ ᱛᱟᱦᱮᱱᱟ ᱛᱟᱭᱚᱢ ᱥᱮᱫ᱾ ᱦᱮᱸ᱾ ᱦᱚᱭ ᱫᱟᱜ ᱟᱨ ᱚᱱᱟᱛᱮ ᱤᱭᱟᱹ ᱦᱩᱭᱩᱜ ᱠᱟᱱᱟ, ᱟᱫᱚ ᱚᱱᱛᱮ ᱚᱲᱟᱜ ᱠᱚ ᱵᱟᱝ ᱢᱮᱱᱟᱜ᱾ ᱦᱮᱸ᱾ ᱦᱚᱴᱚ ᱦᱚᱴᱚ ᱟᱬᱜᱚᱱ ᱠᱟᱱᱟᱭ, ᱨᱟᱠᱟᱵ ᱠᱟᱱᱟᱭ ᱟᱹᱭᱩᱵ ᱥᱚᱢᱚᱭ ᱟᱨᱠᱤ᱾ ᱟᱪᱪᱷᱟ, ᱟᱪᱪᱷᱟ᱾ ᱟᱨ ᱤᱭᱟᱹ ᱛᱚᱞ ᱦᱩᱭ ᱠᱟᱱᱟ, ᱞᱚᱱᱴᱷᱚᱱ᱾ ᱞᱚᱱᱴᱷᱚᱱ᱾ ᱜᱷᱩᱲᱤ ᱨᱮ? ᱦᱳᱭ᱾ ᱟᱪᱪᱷᱟ, ᱚᱱᱟ ᱦᱚᱸᱭ ᱨᱟᱠᱟᱵ ᱟᱠᱟᱫᱟ? ᱦᱳᱭ, ᱚᱱᱟ ᱦᱚᱸᱭ ᱨᱟᱠᱟᱵ ᱟᱠᱟᱫᱟ᱾ ᱟᱫᱚ ᱚᱱᱟ ᱫᱚ ᱟᱬᱜᱚᱱ ᱠᱟᱱᱟ, ᱨᱟᱠᱟᱵ ᱠᱟᱱᱟ ᱥᱮ, ᱚᱱᱟᱛᱮ ᱩᱱᱠᱩ ᱞᱟᱹᱭᱫᱟ, "ᱮ, ᱯᱚᱲᱮ ᱜᱮᱞᱚ, ᱯᱚᱲᱮ ᱜᱮᱞᱚ", ᱡᱮ᱾ ᱢᱟ ᱛᱟᱦᱞᱮ ᱟᱸᱡᱚᱢ ᱛᱟᱵᱚᱱ ᱯᱮ᱾ ᱟᱹᱰᱤ ᱡᱟᱞᱟ ᱜᱮᱢ ᱵᱩᱡᱷᱟᱹᱣᱟ᱾ ᱟᱹᱰᱤ ᱢᱟᱨᱟᱝ ᱢᱤᱫᱴᱟᱝ ᱜᱷᱩᱲᱤ ᱵᱮᱱᱟᱣ ᱞᱮᱫᱮᱭᱟᱭ᱾ ᱟᱫᱚ ᱱᱤᱛᱚᱜ ᱫᱚ ᱦᱟᱸᱜ, ᱚᱱᱟ ᱫᱚ ᱱᱤᱭᱟᱹ ᱮᱞᱟᱠᱟ ᱨᱮᱫᱚ ᱜᱷᱩᱲᱤ ᱫᱚ ᱵᱟᱝ, ᱩᱱ ᱡᱳᱨ ᱵᱟᱠᱚ ᱚᱰᱟᱣᱮᱫ ᱠᱚᱣᱟ, ᱛᱚ ᱩᱱ ᱥᱚᱢᱚᱭ ᱫᱚ ᱛᱟᱦᱮᱸ ᱠᱟᱱᱟ, ᱧᱮᱞ ᱦᱮᱸ, ᱫᱚᱢᱮ᱾ ᱢᱟᱜ ᱢᱚᱬᱮ ᱡᱟᱦᱟᱸ ᱥᱮᱫ ᱮᱢ ᱪᱟᱞᱟᱜ ᱠᱷᱟᱱ ᱫᱚ ᱜᱷᱩᱲᱤ ᱫᱚᱧ ᱤᱫᱤ ᱜᱮᱭᱟ᱾ ᱟᱫᱚ ᱚᱱᱟ ᱜᱷᱩᱲᱤ ᱨᱮ ᱨᱮᱝᱴᱷᱮᱝ ᱮ ᱛᱚᱞ ᱟᱠᱟᱫᱟ ᱟᱨ ᱧᱤᱫᱟᱹ ᱵᱮᱲᱟᱭ ᱩᱰᱟᱹᱣ ᱠᱟᱱᱟ᱾ ᱜᱷᱩᱲᱤ ᱟᱬᱜᱚᱱ ᱠᱟᱱᱟᱭ, ᱢᱟᱨᱥᱟᱞ ᱦᱚᱸ ᱟᱬᱜᱚᱱ ᱠᱟᱱᱟ, ᱨᱟᱠᱟᱵ ᱠᱟᱱᱟᱭ, ᱤᱱᱟᱹᱛᱮ ᱩᱱᱠᱩ ᱫᱤᱠᱩ ᱠᱚᱠᱚ ᱵᱚᱛᱚᱨ ᱞᱮᱱ ᱛᱟᱦᱮᱸ ᱠᱟᱱᱟ᱾ ᱟᱪᱪᱷᱟ, ᱚᱱᱮ ᱡᱮ ᱡᱷᱟᱲᱠᱷᱚᱸᱰ ᱯᱮ ᱟᱱᱫᱳᱞᱚᱱ ᱛᱟᱦᱮᱸᱫ, ᱚᱸᱰᱮ ᱢᱟ ᱟᱹᱫᱤᱵᱟᱹᱥᱤ ᱡᱚᱛᱚ ᱜᱮᱯᱮ ᱛᱟᱦᱮᱸ ᱠᱟᱱᱟ, ᱞᱟᱲᱠᱟ ᱠᱚ, ᱢᱩᱰᱟᱹ ᱠᱚ᱾ ᱟᱫᱚ ᱪᱮᱫ ᱞᱮᱠᱟ ᱚᱱᱠᱟᱢ ᱞᱟᱹᱭ ᱛᱟᱦᱮᱸᱫ ᱡᱮ ᱥᱟᱱᱛᱟᱲ ᱥᱟᱢᱴᱟᱜ ᱯᱮ ᱪᱮᱫ ᱠᱚ? ᱥᱟᱱᱛᱟᱲ ᱵᱚᱭᱦᱟ ᱥᱟᱢᱴᱟᱜ ᱯᱮ, ᱢᱩᱰᱟᱹ ᱵᱚᱭᱦᱟ ᱢᱩᱞᱩᱜ ᱯᱮ, ᱞᱟᱲᱠᱟ ᱵᱚᱭᱦᱟ ᱫᱮᱵᱚᱱ ᱞᱟᱲᱟᱭ ᱡᱷᱟᱲᱠᱷᱚᱸᱰ ᱞᱟᱹᱜᱤᱫ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱛᱟᱦᱞᱮ ᱢᱟᱨᱟᱝᱵᱟ, ᱛᱟᱦᱞᱮ ᱱᱤᱛᱚᱜ ᱱᱩᱠᱩ ᱵᱚᱠᱚᱧ ᱛᱟᱠᱚ ᱥᱮ ᱫᱟᱫᱟᱧ ᱛᱟᱠᱚ ᱥᱮ ᱢᱤᱥᱨᱟᱧ ᱛᱟᱠᱚ, ᱱᱩᱠᱩ ᱛᱤᱱᱟᱹᱜ ᱟᱠᱚ? ᱩᱱᱠᱩ ᱫᱚ ᱯᱩᱱ ᱦᱚᱲᱟ᱾ ᱯᱩᱱ ᱦᱚᱲᱟ ᱠᱚ ᱵᱟᱝ? ᱛᱚ ᱛᱟᱦᱞᱮ ᱪᱮᱫ ᱠᱚᱠᱚ ᱠᱟᱹᱢᱤ ᱠᱟᱱᱟ ᱮᱱᱛᱮ? ᱠᱟᱹᱢᱤ ᱠᱟᱱᱟ ᱠᱚ, ᱢᱟᱨᱟᱝᱤᱡ ᱫᱚ ᱜᱟᱹᱰᱤ ᱞᱟᱜᱟᱭ ᱨᱟᱡᱽᱫᱷᱟᱱᱤ᱾ ᱚ, ᱨᱟᱡᱽᱫᱷᱟᱱᱤ ᱮᱠᱥᱯᱨᱮᱥ ᱡᱟᱦᱟᱸ᱾ ᱦᱳᱭ, ᱦᱳᱭ, ᱦᱳᱭ᱾ ᱟᱪᱪᱷᱟ, ᱢᱟᱞᱫᱟ ᱢᱟᱨᱟᱝ᱾ ᱠᱷᱚᱡ ᱜᱮ ᱟᱨᱠᱤ᱾ ᱟᱪᱪᱷᱟ᱾ ᱟᱪᱪᱷᱟ, ᱛᱟᱞᱟᱭᱤᱡ ᱫᱚ ᱩᱱᱤ ᱫᱚ ᱦᱩᱭᱩᱜ ᱠᱟᱱᱟᱭ ᱢᱮᱡᱤᱥᱴᱨᱮᱴ᱾ ᱢᱮᱡᱤᱥᱴᱨᱮᱴ᱾ ᱟᱪᱪᱷᱟ᱾ ᱟᱨ ᱥᱟᱡᱚᱭᱤᱡ ᱫᱚ ᱩᱱᱤ ᱫᱚ ᱩᱱᱤ ᱢᱤᱫᱴᱟᱝ ᱯᱩᱞᱤᱥ ᱰᱤᱯᱟᱨᱴᱢᱮᱱᱴ ᱨᱮ ᱤᱭᱟᱹᱭᱟᱭ᱾ ᱟᱪᱪᱷᱟ, ᱟᱪᱪᱷᱟ, ᱟᱪᱪᱷᱟ᱾ ᱟᱫᱚ ᱦᱩᱰᱤᱧᱤᱡ ᱚᱲᱟᱜ ᱨᱮ ᱢᱮᱱᱟᱭᱟ᱾ ᱟᱨ ᱱᱚᱰᱮᱱ ᱠᱤᱱ ᱫᱚ ᱚᱲᱟᱜ ᱨᱮᱜᱮ ᱢᱮᱱᱟᱜ ᱠᱤᱱᱟ᱾ ᱦᱩᱰᱤᱧᱤᱡ ᱪᱮᱫ ᱮ ᱠᱟᱹᱢᱤ ᱠᱟᱱᱟ ᱤᱭᱟᱹ ᱨᱮ, ᱱᱩᱠᱩ ᱪᱮᱫ ᱠᱚ ᱞᱟᱹᱭᱟ, ᱥᱤᱠᱩᱨᱤᱴᱤ ᱥᱮ ᱪᱮᱫ? ᱟᱪᱪᱷᱟ, ᱟᱪᱪᱷᱟ᱾ ᱥᱤᱠᱩᱨᱤᱴᱤ᱾ ᱛᱟᱦᱞᱮ ᱜᱤᱫᱟᱹᱨ ᱯᱤᱫᱟᱹᱨ ᱦᱚᱸ ᱢᱟᱱᱮ ᱥᱟᱹᱫᱷᱩ ᱨᱟᱢᱪᱟᱸᱫᱽ ᱢᱩᱨᱢᱩ ᱠᱟᱛᱷᱟ ᱞᱮᱠᱟ ᱮᱨᱟ ᱩᱨᱩ ᱱᱩᱭ ᱨᱮᱦᱚᱸ ᱟᱹᱰᱤ ᱠᱚ ᱰᱷᱮᱨᱟ᱾ ᱵᱟᱨ ᱮᱨᱟ ᱜᱚᱸᱥᱟᱭ᱾ ᱵᱟᱨ ᱮᱨᱟ ᱜᱚᱸᱥᱟᱭ, ᱦᱳᱭ᱾ ᱦᱳᱭ᱾ ᱟᱫᱚ ᱢᱤᱫᱴᱟᱝ ᱜᱤᱫᱽᱨᱟᱹ ᱫᱚ ᱢᱟᱱᱮ ᱪᱤᱞᱤ ᱠᱚ ᱢᱮᱛᱟ ᱠᱚᱣᱟ? ᱩᱱᱠᱩ ᱫᱚ ᱯᱟᱭᱞᱚᱴ ᱜᱮᱥᱮ ᱪᱤᱞᱤ? ᱡᱟᱦᱟᱸᱭ ᱨᱮᱞ ᱠᱚ ᱞᱟᱜᱟᱭᱟ᱾ ᱦᱮᱸ, ᱦᱮᱸ, ᱦᱮᱸ᱾ ᱢᱤᱫᱴᱟᱝ ᱫᱚ ᱨᱮᱞ ᱜᱟᱹᱰᱤ ᱞᱟᱜᱟᱭᱮᱫ ᱛᱟᱭᱟᱭ᱾ ᱨᱟᱡᱽᱫᱷᱟᱱᱤ ᱮᱠᱥᱯᱨᱮᱥ ᱚᱱᱟ ᱦᱚᱸᱭ ᱞᱟᱜᱟᱭᱟ᱾ ᱨᱟᱡᱽᱫᱷᱟᱱᱤ ᱮᱠᱥᱯᱨᱮᱥ᱾ ᱦᱳᱭ᱾ ᱟᱨ ᱢᱤᱫᱴᱟᱝ ᱫᱚ ᱪᱮᱫ ᱞᱟᱹᱭ ᱠᱮᱫᱟ? ᱰᱮᱯᱩᱴᱤ ᱢᱮᱡᱤᱥᱴᱨᱮᱴ᱾ ᱦᱳᱭ᱾ ᱰᱮᱯᱩᱴᱤ ᱢᱮᱡᱤᱥᱴᱨᱮᱴ᱾ ᱦᱳᱭ᱾ ᱟᱨ ᱵᱟᱨᱭᱟ ᱫᱚ ᱚᱱᱠᱟ ᱯᱩᱞᱤᱥ ᱠᱚᱨᱮ ᱦᱟᱸᱜ᱾ ᱦᱳᱭ᱾ ᱟᱪᱪᱷᱟ, ᱟᱪᱪᱷᱟ᱾ ᱛᱟᱦᱞᱮ ᱜᱤᱫᱟᱹᱨ ᱯᱤᱫᱟᱹᱨ ᱦᱚᱸ ᱵᱟᱭ ᱚᱱᱦᱮᱲᱟ ᱟᱠᱟᱫ ᱠᱚᱣᱟ᱾ ᱵᱟᱝ, ᱵᱟᱝ᱾ ᱚᱲᱟᱜ ᱫᱩᱣᱟᱹᱨ ᱦᱚᱸ ᱵᱟᱭ ᱚᱱᱦᱮᱲᱟ ᱟᱠᱟᱫᱟ᱾ ᱚᱲᱟᱜ ᱥᱚᱝᱥᱟᱨ ᱦᱚᱸᱭ ᱧᱮᱞ ᱟᱠᱟᱫᱟ᱾ ᱟᱨ ᱱᱚᱜᱼᱚ ᱱᱟ ᱢᱤᱫᱴᱟᱝ ᱟᱹᱰᱤ ᱦᱟᱦᱟᱲᱟ ᱜᱮ ᱵᱩᱡᱷᱟᱹᱣ ᱮᱱᱟ ᱡᱮ ᱟᱡ ᱵᱟᱵᱟ ᱫᱚ ᱫᱤᱠᱩ ᱴᱷᱮᱱᱮ ᱠᱟᱹᱢᱤ ᱛᱟᱦᱮᱸᱫ᱾ ᱟᱫᱚ ᱱᱚᱰᱮ ᱡᱚᱢ ᱵᱟᱝ ᱠᱩᱲᱟᱹᱜ ᱠᱷᱟᱹᱛᱤᱨ ᱦᱟᱸᱰᱮ ᱠᱷᱚᱱ ᱟᱡ ᱵᱟᱝ ᱡᱚᱢ ᱠᱟᱛᱮ ᱱᱚᱰᱮ ᱟᱹᱜᱩᱭᱟᱭ᱾ ᱵᱟᱨ ᱵᱮᱲᱟ ᱡᱚᱢᱟᱜ ᱠᱚ ᱮᱢᱟᱭᱟ ᱛᱚ᱾ ᱦᱮᱸ᱾ ᱥᱮᱛᱟᱜ ᱨᱮᱫᱚ ᱚᱱᱟ ᱠᱷᱟᱹᱡᱟᱹᱲᱤ ᱠᱚᱠᱚ ᱮᱢᱟᱭᱟ, ᱛᱤᱠᱤᱱ ᱫᱟᱠᱟ᱾ ᱟᱨ ᱠᱚ ᱞᱟᱹᱭᱟ, ᱚᱲᱟᱜ ᱨᱮ ᱵᱟᱲᱟᱭ ᱠᱚ ᱨᱮᱸᱜᱮᱡ ᱦᱚᱲ᱾ ᱛᱟᱦᱞᱮ ᱚᱱᱟ ᱫᱚ ᱟᱨ ᱠᱚ ᱜᱷᱮᱸᱴ ᱟᱹᱜᱩᱭᱟᱭ᱾ ᱟᱪᱪᱷᱟ, ᱛᱟᱦᱞᱮ ᱟᱢᱨᱮᱱ ᱵᱚᱭᱦᱟ ᱠᱚᱫᱚ ᱪᱮᱫ ᱠᱚᱠᱚ ᱠᱟᱹᱢᱤ ᱠᱟᱱ ᱛᱟᱦᱮᱸᱫ ᱟᱯᱮ? ᱵᱚᱭᱦᱟ ᱵᱟᱨ ᱦᱚᱲ ᱟᱹᱞᱤᱧ ᱛᱚ᱾ ᱦᱮᱸ, ᱦᱩᱰᱤᱧ ᱫᱚ ᱪᱮᱫ ᱪᱤᱠᱟᱹᱭᱟ? ᱦᱩᱰᱤᱧ ᱫᱚ ᱠᱟᱹᱢᱤᱭᱟ ᱵᱮᱝᱠ ᱨᱮ᱾ ᱵᱮᱝᱠ ᱨᱮ᱾ ᱛᱟᱦᱞᱮ ᱟᱡ ᱫᱚ ᱢᱟᱥᱴᱟᱨᱤ, ᱦᱩᱰᱤᱧ ᱵᱚᱭᱦᱟ ᱛᱟᱭ ᱫᱚ ᱵᱮᱝᱠ ᱨᱮ᱾ ᱜᱤᱫᱽᱨᱟᱹ ᱠᱚᱫᱚ ᱨᱮᱞ ᱜᱟᱹᱰᱤ ᱠᱚ ᱞᱟᱜᱟᱭᱟ, ᱚᱠᱚᱭ ᱫᱚ ᱰᱮᱯᱩᱴᱤ ᱢᱮᱡᱤᱥᱴᱨᱮᱴ, ᱚᱠᱚᱭ ᱫᱚ ᱯᱩᱞᱤᱥ, ᱱᱚᱜᱼᱚ ᱱᱚᱝᱠᱟᱱ ᱢᱤᱫᱴᱟᱝ ᱢᱚᱦᱚᱛᱟᱱ ᱢᱟᱱᱣᱟ ᱫᱚ ᱦᱩᱭᱩᱜ ᱠᱟᱱᱟ ᱞᱚᱠᱠᱷᱚᱱ ᱢᱟᱱᱰᱤ᱾ ᱟᱨ ᱟᱵᱚᱣᱟᱜ ᱥᱟᱶᱛᱟ ᱨᱮᱱᱟᱜ ᱱᱚᱜᱼᱚᱭ, ᱟᱪᱪᱷᱟ, ᱥᱮᱸᱫᱽᱨᱟ ᱠᱟᱨᱠᱟ ᱨᱮᱱᱟᱜ ᱠᱟᱛᱷᱟ ᱵᱟᱢ ᱞᱟᱹᱭ ᱞᱮᱫᱟ, ᱥᱮᱸᱫᱽᱨᱟ ᱛᱚ ᱫᱚᱢ ᱪᱟᱞᱟᱜ ᱛᱟᱦᱮᱸᱫ? ᱳ ᱵᱟᱵᱟ, ᱥᱮᱸᱫᱽᱨᱟ ᱫᱚ ᱡᱟᱦᱟᱸ ᱛᱤᱱ ᱡᱷᱟᱹᱞ ᱜᱮ᱾ ᱦᱮᱸ᱾ ᱟᱡᱚᱫᱤᱭᱟᱹ ᱞᱮ ᱥᱮᱱ ᱞᱮᱱᱟ᱾ ᱟᱪᱪᱷᱟ᱾ ᱛᱟᱦᱞᱮ ᱥᱮᱸᱫᱽᱨᱟ ᱠᱟᱨᱠᱟ ᱨᱮᱦᱚᱸ ᱢᱮᱱᱟᱭᱟ, ᱵᱤᱨ ᱠᱚᱨᱮ ᱥᱩᱨ ᱥᱩᱯᱩᱨ ᱫᱚ᱾ ᱚᱞᱪᱤᱠᱤ ᱟᱱᱫᱳᱞᱚᱱ ᱨᱮᱦᱚᱸ ᱢᱮᱱᱟᱭᱟ, ᱦᱮᱸ᱾ ᱥᱚᱢᱟᱡᱽ ᱥᱩᱥᱟᱹᱨ ᱢᱟᱹᱡᱷᱤ ᱢᱟᱰᱣᱟ ᱨᱮᱦᱚᱸ ᱛᱟᱦᱮᱸ ᱠᱟᱱᱟᱭ, ᱢᱮᱱᱟᱭᱟ᱾ ᱟᱨ ᱱᱚᱛᱮ ᱡᱷᱟᱲᱠᱷᱚᱸᱰ ᱟᱱᱫᱳᱞᱚᱱ ᱨᱮᱦᱚᱸ, ᱟᱨ ᱱᱚᱜᱼᱚᱭ ᱩᱱᱟᱹᱜ ᱜᱤᱫᱽᱨᱟᱹ ᱠᱚ ᱛᱟᱭ, ᱚᱲᱟᱜ ᱥᱚᱝᱥᱟᱨ ᱠᱚ ᱛᱟᱭ, ᱟᱨ ᱱᱚᱜᱼᱚᱭ ᱮᱠᱷᱚᱱᱳ ᱠᱷᱤᱵᱤᱲ ᱠᱤᱪᱟᱝ ᱮ ᱛᱟᱲᱟᱢ ᱵᱟᱲᱟᱭ ᱠᱟᱱ ᱜᱮᱭᱟ᱾ ᱟᱨ ᱵᱚᱭᱮᱥ ᱛᱟᱭ 85 ᱠᱷᱚᱱ ᱪᱮᱛᱟᱱ᱾ ᱛᱟᱦᱞᱮ ᱱᱩᱭᱟᱜ ᱫᱚ ᱚᱱᱟ ᱠᱟᱛᱷᱟ ᱜᱮ ᱛᱮᱦᱮᱧ ᱯᱟᱥᱱᱟᱣ ᱦᱩᱭᱱᱟ ᱫᱤᱥᱚᱢ ᱦᱚᱲ ᱥᱟᱢᱟᱝ ᱨᱮ᱾ ᱢᱟ ᱱᱚᱣᱟ ᱠᱟᱛᱷᱟ ᱠᱚ ᱩᱭᱦᱟᱹᱨ ᱛᱟᱵᱚᱱ ᱯᱮ, ᱟᱨ ᱱᱩᱭᱟᱜ ᱠᱟᱹᱢᱤ ᱠᱚ ᱧᱮᱞ ᱠᱟᱛᱮ ᱟᱯᱮ ᱦᱚᱸ ᱚᱱᱠᱟ ᱩᱫᱽᱜᱟᱹᱜ ᱛᱟᱵᱚᱱ ᱯᱮ ᱥᱮ ᱚᱱᱠᱟᱱ ᱱᱟᱯᱟᱭ ᱱᱤᱯᱷᱩᱴ ᱦᱚᱲᱢᱚ ᱧᱟᱢ᱾ ᱡᱟᱦᱟᱸ ᱞᱟᱹᱭ ᱦᱩᱭᱱᱟ ᱥᱮᱧ ᱵᱟᱰᱟᱭᱟ ᱡᱮ ᱱᱩᱭ ᱫᱚ ᱨᱟᱱ ᱫᱚ ᱵᱟᱭ ᱡᱚᱢ ᱟᱠᱟᱫᱟ᱾ ᱱᱚᱜᱼᱚᱭ ᱱᱤᱛᱚᱜ ᱠᱚᱭᱮᱠ ᱥᱮᱨᱢᱟ ᱞᱟᱦᱟ ᱢᱮᱫ ᱵᱟᱹᱲᱤᱡ ᱮᱱ ᱛᱟᱭ ᱛᱮ ᱚᱯᱟᱨᱮᱥᱚᱱ ᱮᱱᱟᱭ, ᱟᱨ ᱚᱸᱰᱮ ᱠᱳᱨᱳᱱᱟ ᱥᱚᱢᱚᱭ ᱡᱳᱨᱮ ᱢᱚᱱᱮ ᱵᱷᱮᱠᱥᱤᱱ ᱠᱚ ᱦᱟᱛᱟᱣ ᱦᱚᱪᱚ ᱟᱠᱟᱫᱮᱭᱟ᱾ ᱵᱟᱠᱷᱟᱱ ᱰᱟᱠᱛᱟᱨ ᱚᱲᱟᱜ ᱵᱟᱭ ᱪᱟᱞᱟᱣ ᱵᱟᱲᱟ ᱟᱠᱟᱱᱟ, ᱥᱮ ᱮᱞᱳᱯᱮᱛᱷᱤᱠ ᱨᱟᱱ ᱠᱚᱫᱚ ᱵᱟᱭ ᱡᱚᱢ ᱵᱟᱲᱟ ᱟᱠᱟᱫᱟ᱾ ᱟᱪᱪᱷᱟ, ᱨᱟᱱ ᱢᱩᱨᱜᱟᱹᱱ ᱠᱚ ᱛᱚᱢ ᱵᱟᱲᱟᱭ ᱜᱮᱭᱟ ᱟᱢ ᱫᱚ? ᱱᱟᱥᱮ ᱱᱟᱥᱮ᱾ ᱚᱱᱟ ᱠᱚᱦᱚᱸᱢ ᱵᱟᱲᱟᱭᱟ? ᱦᱳᱭ᱾ ᱟᱪᱪᱷᱟ, ᱴᱷᱤᱠ ᱜᱮᱭᱟ᱾ ᱰᱟᱭᱨᱤᱭᱟ ᱯᱟᱭᱨᱤᱭᱟ ᱠᱚᱫᱚ ᱠᱮᱴᱮᱡ ᱥᱟᱺᱦᱤᱡ ᱤᱧ ᱵᱟᱲᱟᱭᱟ᱾ ᱚ, ᱟᱪᱪᱷᱟ, ᱟᱪᱪᱷᱟ᱾ ᱟᱫᱚ ᱥᱮᱫᱟᱭ ᱢᱟ ᱚᱱᱟ ᱨᱟᱱ ᱨᱮᱦᱮᱫ ᱠᱚᱜᱮ ᱛᱟᱦᱮᱸ ᱠᱟᱱᱟ ᱛᱚ, ᱦᱳᱭ, ᱦᱳᱭ᱾ ᱚᱱᱟ ᱠᱚᱦᱚᱸ ᱱᱟᱥᱮ ᱱᱟᱥᱮ ᱫᱚᱢ ᱵᱟᱲᱟᱭ ᱜᱮᱭᱟ᱾ ᱟᱵᱚ ᱫᱚ ᱡᱷᱚᱛᱚ ᱜᱮᱵᱚᱱ ᱵᱟᱰᱟᱭᱟ, ᱤᱧ ᱫᱚ ᱪᱮᱫ, ᱟᱯᱮ ᱯᱮ ᱵᱟᱰᱟᱭᱟ, ᱟᱫᱚ ᱵᱟᱢ ᱞᱟᱹᱭ ᱞᱮᱠᱷᱟᱱ ᱪᱚᱨᱪᱟ ᱵᱟᱹᱱᱩᱜᱼᱟ, ᱦᱳᱭ, ᱪᱚᱨᱪᱟ ᱵᱟᱹᱱᱩᱜᱼᱟ᱾ ᱠᱟᱨᱚᱱ ᱱᱮᱛᱟᱨ ᱫᱚ ᱱᱚᱝᱠᱟ ᱠᱟᱱᱟ ᱵᱚᱱ ᱟᱵᱚ, ᱟᱨ ᱛᱮᱦᱮᱧ ᱨᱩᱣᱟᱹ ᱦᱟᱹᱥᱩ ᱪᱮᱫᱟᱜ ᱵᱮᱥᱤᱜ ᱠᱟᱱᱟ? ᱯᱟᱹᱦᱤᱞ ᱦᱮᱸᱥᱟᱜ ᱟᱲᱟᱜ ᱵᱚᱱ ᱡᱚᱢᱟ, ᱟᱪᱪᱷᱟ᱾ ᱠᱮᱫᱩ ᱟᱲᱟᱜ ᱵᱚᱱ ᱡᱚᱢᱟ, ᱦᱚᱸ᱾ ᱢᱟᱴᱷᱟ ᱟᱲᱟᱜ ᱵᱚᱱ ᱡᱚᱢᱟ, ᱦᱚᱸ᱾ ᱥᱤᱧ ᱟᱲᱟᱜ ᱵᱚᱱ ᱡᱚᱢᱟ, ᱦᱚᱸ᱾ ᱟᱨ ᱱᱚᱜᱼᱚᱭ ᱰᱟᱠ ᱨᱮ 12-17 ᱟᱲᱟᱜ ᱢᱤᱫᱴᱷᱮᱱ ᱩᱛᱩ ᱠᱟᱛᱮᱢ ᱡᱚᱢᱟ᱾ ᱡᱚᱢ, ᱦᱳᱭ᱾ ᱛᱟᱦᱞᱮ ᱱᱚᱜᱼᱚᱭ ᱱᱩᱭᱟᱜ ᱢᱚᱪᱟ ᱠᱷᱚᱱ ᱯᱮ ᱟᱸᱡᱚᱢ ᱠᱮᱫᱟ, ᱟᱵᱚᱣᱟᱜ ᱥᱚᱨᱤᱨ ᱥᱟᱥᱛᱷᱚ ᱱᱟᱯᱟᱭ ᱫᱚᱦᱚ ᱞᱟᱹᱜᱤᱫ ᱛᱮ ᱡᱟᱦᱟᱸ ᱯᱨᱟᱠᱨᱤᱛᱤᱠ ᱨᱮᱱᱟᱜ, ᱦᱳᱭ, ᱦᱳᱭ᱾ ᱡᱟᱦᱟᱸ ᱵᱤᱱᱟᱹ ᱥᱟᱨ ᱠᱷᱳᱞ ᱛᱮ ᱦᱩᱭᱩᱜ ᱠᱟᱱᱟ, ᱚᱱᱟ ᱠᱚᱦᱚᱸ ᱱᱤᱛᱚᱜ ᱟᱵᱚ ᱡᱚᱢ ᱦᱩᱭᱩᱜ ᱛᱟᱵᱚᱱᱟ, ᱛᱚᱵᱮ ᱱᱟᱯᱟᱭ ᱱᱤᱯᱷᱩᱴ ᱵᱚᱱ ᱛᱟᱦᱮᱱᱟ᱾ ᱴᱷᱤᱠ ᱜᱮᱭᱟ, ᱟᱫᱚ ᱵᱷᱤᱰᱤᱭᱳ ᱢᱟᱨᱟᱝᱚᱜ ᱠᱟᱱᱟ, ᱛᱮᱦᱮᱧ ᱫᱚᱵᱚᱱ ᱢᱩᱪᱟᱹᱫᱟ᱾ ᱟᱪᱪᱷᱟ᱾ ᱟᱫᱚ ᱟᱨ ᱢᱤᱫ ᱫᱤᱱ ᱦᱟᱸᱜ ᱱᱚᱣᱟ ᱪᱮᱫ ᱠᱚᱭ ᱵᱟᱲᱟᱭᱟ, ᱚᱱᱟ ᱯᱟᱴ ᱠᱮ ᱯᱟᱴ ᱞᱮ ᱟᱸᱡᱚᱢ ᱦᱚᱪᱚ ᱯᱮᱭᱟ, ᱟᱨ ᱱᱩᱭᱟᱜ ᱥᱟᱠᱣᱟ ᱚᱨᱚᱝ ᱦᱟᱸᱜ ᱞᱮ ᱟᱸᱡᱚᱢ ᱦᱚᱪᱚ ᱯᱮᱭᱟ᱾ ᱢᱟ ᱛᱟᱦᱞᱮ ᱛᱮᱦᱮᱧ ᱫᱚ ᱥᱟᱱᱟᱢ ᱠᱚᱜᱮ ᱡᱚᱦᱟᱨ᱾ ᱢᱟ, ᱥᱟᱱᱟᱢ ᱠᱚ ᱡᱚᱦᱟᱨ᱾